ᱡᱚᱦᱟᱨ, ᱤᱧ ᱚᱨᱡᱩᱱ ᱦᱟᱸᱥᱫᱟ, ᱥᱟᱱᱛᱟᱞᱤ ᱥᱯᱮᱥᱟᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱳᱰᱤᱥᱟ ᱢᱚᱱᱚᱛ ᱠᱮᱣᱡᱷᱚᱨ ᱦᱚᱱᱚᱛ ᱨᱮᱱᱟᱜ ᱡᱳᱫᱤ ᱪᱷᱟᱴᱚᱨ ᱟᱹᱛᱩ ᱨᱮ ᱛᱮᱦᱮᱧ 10 ᱜᱚᱴᱟᱝ ᱯᱤᱲ ᱨᱤᱱ ᱯᱤᱲ ᱯᱟᱨᱜᱟᱱᱟ ᱵᱟᱵᱟ ᱠᱚ ᱢᱤᱫᱴᱟᱝ ᱢᱤᱫᱩᱱ ᱠᱚ ᱫᱚᱦᱚ ᱞᱮᱫ ᱛᱟᱦᱮᱸᱫ ᱟᱨ ᱱᱚᱣᱟ ᱢᱤᱫᱩᱱ ᱛᱟᱞᱟ ᱨᱮᱠᱚ ᱴᱷᱟᱹᱣᱠᱟᱹ ᱞᱮᱫ ᱛᱟᱦᱮᱸᱫ ᱪᱮᱫ ᱞᱮᱠᱟ ᱦᱤᱥᱟᱹᱵ ᱛᱮ ᱫᱟᱨᱟᱭ ᱠᱟᱱ 30 ᱡᱩᱱ, ᱢᱮᱱᱫᱚ ᱜᱟᱯᱟ, ᱦᱩᱞ ᱢᱟᱦᱟ ᱢᱟᱱᱟᱣ ᱵᱟᱛᱟᱣ ᱦᱩᱭᱩᱜᱼᱟ᱾ ᱟᱨ ᱚᱱᱟ ᱥᱟᱶ ᱥᱟᱶᱛᱮ ᱡᱩᱫᱤ ᱧᱮᱞ ᱦᱩᱭᱩᱜ ᱠᱷᱟᱱ ᱫᱚ, ᱱᱚᱣᱟ ᱴᱷᱟᱶ ᱨᱮ ᱞᱟᱦᱟ ᱠᱷᱚᱱ ᱜᱮ ᱦᱩᱞ ᱢᱟᱦᱟ ᱢᱟᱱᱟᱣ ᱦᱩᱭᱩᱜ ᱠᱟᱱ ᱛᱟᱦᱮᱸᱫ, ᱢᱮᱱᱠᱷᱟᱱ ᱠᱚᱨᱳᱱᱟ ᱛᱟᱭᱚᱢ ᱛᱮ ᱦᱩᱞ ᱢᱟᱦᱟ ᱵᱟᱝ ᱢᱟᱱᱟᱣ ᱦᱩᱭ ᱞᱮᱱ ᱛᱟᱦᱮᱸᱫ᱾ ᱱᱚᱣᱟ ᱫᱩᱯᱲᱩᱵ ᱛᱟᱞᱟᱛᱮ ᱟᱠᱚ ᱜᱟᱯᱟᱞᱢᱟᱨᱟᱣ ᱴᱷᱟᱹᱣᱠᱟᱹ ᱞᱮᱫ ᱛᱟᱦᱮᱸᱱ ᱠᱚ᱾ ᱟᱨ ᱚᱱᱟ ᱥᱟᱶ ᱥᱟᱶᱛᱮ ᱥᱟᱱᱟᱢ ᱟᱹᱛᱩ ᱠᱚᱴᱷᱮᱱ, ᱟᱹᱛᱩ ᱡᱟᱦᱟᱸ ᱥᱩᱨ ᱥᱩᱯᱩᱨ ᱢᱮᱱᱟᱜᱼᱟ, ᱚᱸᱰᱮ ᱨᱤᱱ ᱥᱟᱱᱟᱢ ᱜᱟᱬᱟ ᱠᱚᱠᱚ ᱱᱮᱣᱛᱟ ᱟᱠᱟᱫ ᱠᱚᱣᱟ᱾ ᱥᱟᱱᱟᱢ ᱟᱹᱛᱩ ᱦᱚᱲ ᱠᱚᱴᱷᱮᱱ ᱱᱮᱣᱛᱟ ᱢᱮᱱᱟᱜ ᱟᱠᱟᱫᱼᱟ᱾ ᱟᱨ ᱚᱱᱟ ᱥᱟᱶ ᱥᱟᱶᱛᱮ ᱟᱨᱦᱚᱸ ᱢᱤᱫᱴᱟᱝ ᱱᱟᱣᱟ ᱛᱮ ᱠᱩᱢᱩᱴ ᱦᱚᱸᱠᱚ ᱵᱮᱨᱮᱫ ᱟᱠᱟᱫᱼᱟ᱾ ᱪᱮᱫ ᱞᱮᱠᱟ ᱦᱤᱥᱟᱹᱵ ᱛᱮ ᱱᱚᱣᱟ ᱦᱩᱞ ᱢᱟᱦᱟ ᱨᱮᱱᱟᱜ ᱞᱟᱲᱟᱣᱱᱟ ᱦᱩᱭᱩᱜᱼᱟ ᱟᱨ ᱫᱷᱤᱱᱟᱹᱝ ᱵᱤᱫᱟᱹᱞ ᱛᱮ ᱡᱟᱦᱟᱸ ᱛᱤᱱᱟᱹᱜ ᱟᱨ ᱮᱴᱟᱜ ᱥᱟᱶᱛᱟᱨᱤ ᱠᱟᱹᱢᱤ ᱠᱚᱨᱮᱱᱟᱜ ᱦᱚᱸ ᱞᱟᱲᱟᱣᱱᱟ ᱦᱩᱭᱩᱜᱼᱟ᱾ ᱱᱚᱣᱟ ᱤᱫᱤ ᱠᱟᱛᱮ ᱱᱚᱣᱟ ᱫᱩᱯᱲᱩᱵ ᱛᱟᱦᱮᱸ ᱠᱟᱱ ᱛᱟᱦᱮᱸᱫ᱾ ᱱᱚᱣᱟ ᱪᱤᱛᱟᱹᱨ ᱵᱚᱱ ᱧᱮᱞᱮᱜᱼᱟ ᱳᱰᱤᱥᱟ ᱯᱚᱱᱚᱛ ᱨᱮᱱᱟᱜ ᱠᱮᱣᱡᱷᱚᱨ ᱦᱚᱱᱚᱛ ᱨᱮᱱᱟᱜ ᱡᱟᱹᱫᱤ ᱪᱷᱟᱴᱟᱨ ᱟᱹᱛᱩ ᱨᱮᱱᱟᱜ ᱠᱟᱱᱟ᱾ ᱟᱨ ᱯᱟᱞᱮᱱ ᱠᱟᱹᱡ ᱛᱟᱞᱟᱝ ᱡᱟᱹᱫᱤ ᱪᱷᱟᱴᱟᱨ ᱟᱨ ᱡᱟᱹᱰᱤ ᱪᱷᱟᱴᱟᱨ ᱨᱮᱱᱟᱜ ᱠᱟᱹᱡ ᱛᱟᱞᱟᱝ ᱱᱚᱣᱟ ᱵᱚᱱ ᱧᱮᱞᱮᱜᱼᱟ ᱩᱪᱨᱟᱹᱣ ᱤᱫᱤ ᱠᱟᱛᱮ᱾ ᱢᱮᱱᱠᱷᱟᱱ ᱡᱩᱫᱤ ᱧᱮᱞ ᱦᱩᱭᱩᱜ ᱠᱷᱟᱱ ᱫᱚ, ᱜᱟᱯᱟ ᱡᱟᱦᱟᱸ ᱞᱮᱠᱟ ᱦᱤᱥᱟᱹᱵ ᱛᱮ ᱠᱟᱹᱢᱤ ᱦᱚᱨᱟ ᱦᱩᱭᱩᱜᱼᱟ, ᱚᱱᱟ ᱨᱮᱱᱟᱜ ᱢᱤᱫ ᱞᱮᱠᱟᱛᱮ ᱥᱟᱢᱮᱞᱟᱭ ᱜᱟᱯᱟᱞᱢᱟᱨᱟᱣ ᱛᱮᱦᱮᱧ ᱜᱮ ᱦᱩᱭ ᱥᱟᱹᱛ ᱟᱠᱟᱱᱟ᱾ ᱟᱨ ᱚᱱᱟ ᱠᱷᱟᱹᱛᱤᱨ ᱛᱮ 10 ᱜᱚᱴᱟᱝ ᱯᱤᱲ ᱨᱤᱱ ᱯᱤᱲ ᱯᱟᱨᱜᱟᱱᱟ ᱵᱟᱵᱟ ᱠᱚ ᱥᱮᱴᱮᱨ ᱠᱚ ᱛᱟᱦᱮᱸ ᱠᱟᱱ ᱛᱟᱦᱮᱸᱱ, ᱥᱟᱶᱛᱮ ᱟᱹᱛᱩ ᱢᱟᱹᱡᱷᱤ ᱠᱚ, ᱟᱨ ᱚᱱᱟ ᱥᱟᱶ ᱥᱟᱶᱛᱮ ᱡᱩᱫᱤ ᱧᱮᱞ ᱦᱩᱭᱩᱜ ᱠᱷᱟᱱ ᱫᱚ ᱟᱨ ᱡᱟᱦᱟᱸ ᱛᱤᱱᱟᱹᱜ ᱜᱟᱹᱠᱷᱩᱲᱤᱭᱟᱹ ᱠᱚᱠᱚ ᱛᱟᱦᱮᱸ ᱠᱟᱱᱟ, ᱩᱱᱠᱩ ᱦᱚᱸ ᱥᱮᱴᱮᱨ ᱠᱚ ᱛᱟᱦᱮᱸ ᱠᱟᱱ ᱛᱟᱦᱮᱸᱫ᱾ ᱱᱚᱣᱟ ᱯᱤᱲ ᱨᱮ ᱫᱩᱲᱩᱵ ᱞᱟᱹᱜᱤᱫ ᱱᱟᱦᱟᱜ ᱱᱚᱰᱮ ᱢᱟᱲᱟᱝ ᱨᱮᱠᱚ ᱞᱟᱹᱭ ᱟᱹᱞᱤᱧ ᱛᱟᱦᱮᱸᱫ, ᱟᱹᱵᱤᱱ ᱠᱟᱹᱴᱤᱡ ᱡᱟᱦᱟᱱᱟᱜ ᱵᱮᱵᱚᱥᱛᱷᱟ ᱵᱟᱲᱟ ᱧᱚᱜ ᱠᱟᱛᱮᱫ ᱯᱟᱹᱴᱭᱟᱹ ᱟᱴᱮᱫ ᱠᱚ ᱡᱚᱛᱚ ᱞᱟᱹᱜᱤᱫ, ᱟᱨ ᱡᱚᱛᱚ ᱯᱤᱲ ᱯᱟᱨᱮ ᱠᱚ ᱛᱟᱵᱚ ᱠᱚ ᱦᱤᱡᱩᱜ ᱠᱟᱱᱟ ᱠᱚ, ᱢᱟᱹᱡᱷᱤ ᱠᱚ ᱠᱟᱹᱴᱤᱡ ᱜᱟᱞᱢᱟᱨᱟᱣ ᱟᱵᱚ᱾ ᱟᱵᱚ 30 ᱛᱟᱹᱨᱤᱠᱷ ᱡᱟᱦᱟᱱᱟᱜ ᱦᱩᱞ ᱢᱟᱦᱟ ᱢᱟᱱᱟᱣ ᱞᱟᱹᱜᱤᱫ ᱵᱟᱠᱷᱨᱟ ᱛᱮ ᱱᱚᱰᱮ ᱫᱩᱲᱩᱵ ᱦᱩᱭ ᱞᱮᱱᱟ᱾ ᱡᱟᱦᱳ, ᱟᱹᱰᱤ ᱟᱹᱰᱤ ᱠᱩᱥᱤ ᱞᱤᱧ ᱵᱩᱡᱷᱟᱹᱣ ᱠᱮᱜᱼᱟ, ᱦᱮᱡ ᱥᱮᱴᱮᱨ ᱮᱱᱟ ᱠᱚ ᱡᱚᱛᱚ ᱵᱚᱭᱦᱟ, ᱵᱟᱵᱟᱨ ᱫᱷᱟᱣ ᱫᱩᱲᱩᱵ ᱦᱩᱭᱮᱱᱟ᱾ ᱟᱫᱚ ᱛᱮᱦᱮᱧ ᱱᱚᱣᱟ ᱞᱮ ᱯᱷᱟᱭᱱᱟᱞ ᱠᱮᱜᱼᱟ ᱡᱮ 30 ᱛᱟᱹᱨᱤᱠᱷ ᱪᱮᱫ ᱞᱮᱠᱟ ᱠᱩᱲᱤ ᱠᱚ, ᱠᱚᱲᱟ ᱠᱚ, ᱡᱚᱛᱚ ᱟᱹᱛᱩ ᱨᱤᱱᱤᱡ ᱢᱤᱫ ᱫᱷᱟᱣ ᱨᱮ ᱥᱟᱢᱴᱟᱣ ᱠᱟᱛᱮ ᱡᱟᱦᱟᱸ ᱞᱮᱠᱟ ᱞᱮ ᱪᱟᱞᱟᱜᱼᱟ, ᱚᱱᱟ ᱵᱟᱠᱷᱨᱟ ᱛᱮᱦᱮᱧ ᱞᱮ ᱜᱟᱯᱟᱞᱢᱟᱨᱟᱣ ᱮᱱᱟ᱾ ᱟᱫᱚ ᱡᱚᱛᱚ ᱢᱟᱹᱡᱷᱤ ᱠᱚ ᱦᱮᱸ ᱥᱩᱠᱟᱹᱨ ᱮᱱᱟ, ᱱᱤᱭᱟᱹ ᱥᱩᱨ ᱥᱟᱺᱜᱤᱧ ᱨᱮᱱ ᱢᱟᱹᱡᱷᱤ, ᱡᱚᱛᱚ ᱦᱚᱲ, ᱜᱤᱫᱽᱨᱟᱹ ᱯᱤᱫᱽᱨᱟᱹ, ᱟᱭᱳ ᱵᱟᱵᱟ, ᱡᱚᱛᱚ ᱵᱚ ᱤᱫᱤ ᱠᱚᱣᱟ᱾ ᱱᱚᱣᱟ ᱦᱩᱞ ᱢᱟᱦᱟ ᱡᱟᱦᱟᱸ ᱞᱮᱠᱟ ᱟᱹᱰᱤ ᱱᱟᱯᱟᱭ ᱛᱮᱵᱚ ᱥᱚᱨᱠᱟᱨ ᱴᱷᱮᱱ ᱠᱟᱹᱴᱤᱡ ᱵᱚ ᱜᱚᱦᱟᱨᱤ ᱧᱚᱜᱚᱜᱼᱟ, ᱟᱵᱚ ᱡᱟᱦᱟᱸ ᱡᱟᱦᱟᱱᱟᱜ ᱛᱟᱵᱚ ᱫᱚᱨᱠᱟᱨ ᱢᱮᱱᱟᱜ ᱟᱱᱟᱝ ᱱᱤᱛᱚᱜ, ᱚᱱᱟ ᱵᱟᱠᱷᱨᱟ ᱛᱮ ᱱᱤᱛᱚᱜ ᱛᱮᱦᱮᱧ ᱜᱟᱯᱟᱞᱢᱟᱨᱟᱣ ᱱᱚᱰᱮ ᱦᱩᱭᱮᱱᱟ᱾ ᱚᱱᱟ ᱥᱟᱶᱛᱮ ᱟᱞᱮ ᱱᱚᱣᱟ ᱯᱤᱲ ᱨᱮ ᱡᱟᱦᱟᱸ ᱞᱮᱠᱟ ᱮᱴᱟᱜ ᱯᱤᱲ ᱠᱚᱨᱮ ᱡᱟᱦᱟᱸ ᱞᱮᱠᱟ ᱟᱹᱰᱤ ᱤᱭᱩᱱᱤᱴ ᱛᱟᱠᱚ ᱢᱮᱱᱟᱜᱼᱟ, ᱟᱹᱰᱤ ᱡᱩᱢᱤᱫ ᱛᱟᱠᱚ ᱢᱮᱱᱟᱜᱼᱟ, ᱟᱨ ᱚᱱᱟ ᱡᱩᱢᱤᱫ ᱡᱟᱦᱟᱸ ᱞᱮᱠᱟ ᱱᱚᱰᱮ ᱦᱚᱸ ᱚᱱᱠᱟ ᱜᱮ ᱛᱟᱦᱮᱱ ᱢᱟ ᱢᱮᱱᱛᱮ ᱞᱮ ᱛᱮᱦᱮᱧ ᱞᱮ ᱫᱩᱯᱲᱩᱵ ᱠᱟᱛᱮ ᱡᱚᱛᱚ ᱢᱟᱹᱡᱷᱤ ᱠᱚᱞᱮ ᱛᱟᱦᱮᱸ ᱠᱟᱛᱮ ᱢᱤᱫᱴᱟᱝ ᱠᱚᱢᱤᱴᱤ ᱞᱮ ᱵᱮᱨᱮᱫ ᱠᱮᱜᱼᱟ᱾ ᱚᱱᱟ ᱠᱚᱢᱤᱴᱤ ᱦᱚᱸ ᱱᱟᱣᱟ ᱠᱚᱢᱤᱴᱤ ᱠᱟᱱᱟ, ᱚᱱᱟ ᱠᱚᱢᱤᱴᱤ ᱨᱮ ᱡᱚᱛᱚ ᱠᱚᱜᱮ ᱞᱮ ᱥᱮᱞᱮᱫ ᱠᱟᱛᱮ ᱞᱮ ᱠᱟᱹᱢᱤ ᱞᱮ ᱠᱩᱨᱩᱢᱩᱴᱩᱭᱟ ᱢᱮᱱᱛᱮ ᱞᱮ ᱴᱷᱟᱹᱣᱠᱟᱹ ᱟᱠᱟᱫᱼᱟ᱾ ᱟᱫᱚ ᱱᱚᱰᱮ ᱡᱚᱠᱷᱚᱱ ᱩᱲᱤᱥᱥᱟ ᱨᱮ ᱩᱲᱤᱥᱥᱟ ᱢᱟᱹᱡᱷᱤ ᱯᱟᱨᱜᱟᱱᱟ ᱢᱚᱦᱚᱞ ᱚᱱᱟ ᱠᱚᱨᱚᱧᱡᱤᱭᱟᱹ ᱨᱮ ᱫᱩᱯᱲᱩᱵ ᱦᱩᱭ ᱞᱮᱱᱟ, ᱩᱲᱤᱥᱥᱟ ᱯᱚᱱᱚᱛ ᱯᱟᱨᱜᱟᱱᱟ, ᱡᱚᱜᱽ ᱯᱚᱱᱚᱛ ᱯᱟᱨᱜᱟᱱᱟ ᱟᱨ ᱜᱚᱰᱮᱛ ᱠᱚ ᱟᱨ ᱢᱚᱬᱮ ᱛᱩᱨᱩᱭ ᱜᱚᱴᱮᱡ ᱡᱮᱞᱟ ᱨᱤᱱᱤᱡ ᱢᱟᱹᱡᱷᱤ ᱠᱚ, ᱵᱟᱝᱜᱮ, ᱯᱟᱨᱜᱟᱱᱟ ᱠᱚ ᱟᱨ ᱜᱟᱹᱠᱷᱩᱲᱟ ᱠᱚᱞᱮ ᱫᱩᱲᱩᱵ ᱞᱮᱱᱟ᱾ ᱚᱸᱰᱮ ᱱᱚᱝᱠᱟ ᱠᱟᱛᱷᱟ ᱜᱚᱴᱟᱭᱮᱱᱟ ᱡᱮ ᱟᱵᱚ ᱦᱩᱞ ᱢᱟᱹᱦᱤᱛ ᱵᱚᱱ ᱢᱟᱱᱟᱣᱟ᱾ ᱦᱩᱞ ᱢᱟᱹᱦᱤᱛ ᱢᱟᱱᱟᱣ ᱥᱟᱶ ᱥᱟᱶᱛᱮ ᱟᱵᱚ ᱩᱲᱤᱥᱥᱟ ᱯᱚᱱᱚᱛ ᱨᱮ ᱩᱲᱤᱥᱥᱟ ᱥᱚᱨᱠᱟᱨ ᱟᱵᱚᱣᱟᱜ ᱱᱟᱨᱡᱚ ᱫᱟᱹᱵᱤ ᱵᱚᱱ ᱱᱚᱣᱟ ᱨᱟᱞᱤ ᱥᱚᱦᱚᱠᱟᱨᱮ ᱵᱟ ᱱᱚᱣᱟ ᱢᱤᱪᱷᱤᱞ ᱩᱫᱩᱜ ᱠᱟᱛᱮᱫ ᱠᱚᱞᱮᱠᱴᱚᱨ ᱛᱷᱨᱩ ᱛᱮ ᱵᱟ ᱡᱮᱞᱟᱯᱟᱲ ᱦᱚᱛᱮ ᱛᱮ ᱩᱲᱤᱥᱥᱟ ᱥᱚᱨᱠᱟᱨ ᱵᱚᱱ ᱮᱢᱟᱭᱟ᱾ ᱱᱚᱣᱟ ᱫᱟᱹᱵᱤ ᱫᱚ ᱱᱟᱦᱟᱜ ᱮᱭᱟᱭ ᱜᱚᱴᱮᱡ ᱫᱟᱹᱵᱤ ᱫᱚᱦᱚ ᱟᱠᱟᱱᱟ᱾ ᱮᱭᱟᱭ ᱜᱚᱴᱟᱝ ᱫᱟᱹᱵᱤ ᱢᱮᱱᱟᱜ ᱟᱠᱟᱫ, ᱟᱨ ᱱᱚᱣᱟ ᱵᱷᱤᱛᱤᱨ ᱨᱮ ᱟᱠᱚ ᱠᱚ ᱞᱟᱹᱭ ᱥᱚᱫᱚᱨ ᱟᱠᱟᱫᱼᱟ, ᱡᱟᱦᱟᱸ ᱞᱮᱠᱟ ᱦᱤᱥᱟᱹᱵ ᱛᱮ ᱡᱩᱫᱤ ᱧᱮᱞ ᱦᱩᱭᱩᱜ ᱠᱷᱟᱱ ᱫᱚ, ᱡᱟᱦᱟᱸ ᱫᱟᱹᱵᱤ ᱠᱚ ᱢᱮᱱᱟᱜ ᱟᱠᱟᱫ, ᱢᱟᱹᱡᱷᱤ ᱯᱟᱨᱜᱟᱱᱟ ᱢᱟᱦᱚᱞ ᱯᱟᱦᱴᱟ ᱥᱮᱱ ᱠᱷᱚᱱ ᱦᱚᱸ ᱠᱤᱪᱷᱩ ᱜᱟᱱ ᱫᱟᱹᱵᱤ ᱫᱚᱦᱚ ᱟᱠᱟᱱᱟ, ᱡᱟᱦᱟᱸ ᱞᱮᱠᱟ ᱦᱤᱥᱟᱹᱵ ᱛᱮ ᱚᱞᱪᱤᱠᱤ ᱨᱮᱱᱟᱜ ᱩᱛᱱᱟᱹᱣ ᱤᱫᱤ ᱛᱮᱦᱚᱸ ᱫᱟᱹᱵᱤ ᱫᱚᱦᱚ ᱟᱠᱟᱱᱟ᱾ ᱚᱱᱟ ᱥᱟᱶ ᱥᱟᱶᱛᱮ ᱡᱟᱦᱟᱸ ᱞᱮᱠᱟ ᱠᱤᱪᱷᱩ ᱫᱤᱱ ᱞᱟᱦᱟ ᱠᱷᱚᱱ ᱦᱚᱸ ᱡᱟᱦᱟᱸ ᱢᱤᱫᱴᱤᱡ ᱦᱩᱞᱥᱟᱹᱭ ᱧᱮᱞ ᱞᱮᱱ ᱛᱟᱦᱮᱸᱫ, ᱡᱟᱦᱟᱸ ᱢᱤᱫᱴᱟᱝ ᱢᱤᱪᱷᱤᱞ ᱛᱟᱦᱮᱸ ᱠᱟᱱ ᱛᱟᱦᱮᱸᱫ ᱵᱟᱨᱤᱯᱟᱫᱟ ᱨᱮ, ᱚᱱᱟ ᱠᱚ ᱟᱨ ᱥᱟᱶ ᱥᱟᱶᱛᱮ ᱠᱤᱪᱷᱩ ᱜᱟᱱ ᱟᱨ ᱫᱟᱹᱵᱤ ᱢᱮᱱᱟᱜ ᱟᱠᱟᱫ, ᱚᱱᱟ ᱠᱚ ᱡᱤᱞᱟᱯᱟᱲ ᱦᱚᱛᱮᱡ ᱛᱮ ᱟᱨ ᱵᱟᱝᱠᱷᱟᱱ ᱫᱚ ᱡᱩᱫᱤ ᱧᱮᱞ ᱦᱩᱭᱩᱜ ᱠᱷᱟᱱ ᱚᱱᱟ ᱴᱚᱴᱷᱟ ᱨᱮᱱ ᱡᱟᱦᱟᱸᱭ ᱯᱨᱚᱥᱟᱥᱚᱱᱤᱠ ᱚᱫᱷᱤᱠᱟᱨᱤ ᱢᱮᱱᱟᱜ ᱠᱚᱣᱟ, ᱩᱱᱠᱩ ᱦᱚᱛᱮᱡ ᱛᱮ ᱥᱮᱴᱮᱨ ᱨᱮᱱᱟᱜ ᱠᱚ ᱠᱩᱨᱩᱢᱩᱴᱩᱭᱮᱫᱼᱟ᱾ ᱱᱚᱣᱟ ᱧᱮᱞ ᱦᱩᱭᱩᱜ ᱠᱷᱟᱱ ᱫᱚ ᱢᱤᱫ ᱞᱮᱠᱟᱛᱮ ᱦᱩᱞ ᱢᱟᱦᱟ ᱨᱮ ᱱᱚᱣᱟ ᱜᱚᱱᱚᱴᱷᱚᱱ, ᱚᱱᱟ ᱥᱟᱶ ᱥᱟᱶᱛᱮ ᱡᱟᱦᱟᱸ ᱛᱤᱱᱟᱹᱜ ᱢᱚᱭᱩᱨᱵᱷᱚᱸᱡᱽ ᱨᱮᱱᱟᱜ ᱠᱤᱪᱷᱩ ᱜᱟᱱ ᱜᱚᱱᱚᱴᱷᱚᱱ ᱦᱚᱸ ᱢᱮᱱᱟᱜᱼᱟ, ᱩᱱᱠᱩ ᱯᱟᱦᱴᱟ ᱥᱮᱱ ᱠᱷᱚᱱ ᱦᱚᱸ ᱱᱚᱣᱟ ᱞᱟᱹᱭ ᱥᱚᱫᱚᱨ ᱟᱠᱟᱱᱟ ᱫᱚ ᱟᱠᱚ ᱠᱤᱪᱷᱩ ᱜᱟᱱ ᱫᱟᱹᱵᱤ ᱥᱟᱠᱟᱢ ᱱᱚᱣᱟ ᱫᱤᱱ ᱨᱮ, ᱱᱚᱣᱟ ᱢᱟᱦᱟ ᱢᱟᱹᱦᱤᱛ ᱨᱮ, ᱢᱮᱱᱫᱚ ᱜᱟᱯᱟ ᱦᱩᱞ ᱢᱟᱦᱟ ᱦᱤᱞᱳᱜ ᱜᱮ ᱟᱠᱚ ᱠᱚᱞᱮᱠᱴᱚᱨ ᱴᱷᱮᱱ ᱠᱚ ᱮᱢ ᱥᱚᱫᱚᱨᱟ ᱢᱮᱱᱛᱮ᱾ ᱟᱨ ᱢᱤᱫ ᱠᱷᱚᱵᱚᱨ ᱪᱮᱛᱟᱱ ᱨᱮ ᱱᱚᱡᱚᱨ ᱵᱚᱱ ᱜᱤᱰᱤᱭᱟ᱾ ᱥᱮᱫᱟᱭ ᱠᱷᱚᱱ ᱜᱮ ᱟᱥᱟᱢ ᱯᱚᱱᱚᱛ ᱨᱮᱱᱟᱜ ᱪᱤᱨᱟᱝ ᱦᱚᱱᱚᱛ ᱨᱮᱱᱟᱜ 2 ᱱᱚᱢᱵᱚᱨ ᱨᱮᱱᱟᱜ ᱟᱭᱯᱟᱞᱞᱤ ᱟᱹᱛᱩ ᱨᱤᱱ ᱥᱟᱱᱛᱟᱲ ᱠᱚ ᱥᱮᱨᱢᱟ ᱯᱤᱪᱷᱤ ᱜᱮ ᱵᱟᱨ ᱫᱷᱟᱣ ᱠᱟᱛᱮᱱ ᱟᱠᱚᱣᱟᱜ ᱡᱟᱦᱮᱨ ᱛᱷᱟᱱ ᱟᱨ ᱢᱟᱹᱡᱷᱤ ᱛᱷᱟᱱ ᱨᱮᱠᱚ ᱵᱚᱸᱜᱟ ᱵᱩᱨᱩᱭᱟ, ᱡᱟᱛᱮ ᱟᱠᱚᱣᱟᱜ ᱡᱟᱦᱟᱸ ᱯᱟᱹᱛᱭᱟᱹᱣ ᱢᱮᱱᱟᱜ ᱟᱠᱟᱫᱼᱟ, ᱚᱱᱟ ᱯᱟᱹᱛᱭᱟᱹᱣ ᱟᱨ ᱚᱱᱟ ᱥᱟᱶ ᱥᱟᱶᱛᱮ ᱡᱟᱦᱟᱸ ᱞᱮᱠᱟ ᱥᱮᱵᱟ ᱥᱮᱨᱣᱟ ᱢᱮᱱᱟᱜ ᱟᱠᱟᱫᱼᱟ, ᱚᱱᱟ ᱦᱚᱛᱮᱡ ᱛᱮᱜᱮ ᱱᱚᱣᱟ ᱠᱟᱹᱢᱤ ᱦᱚᱨᱟ᱾ ᱟᱨ ᱱᱚᱣᱟ ᱨᱮ ᱧᱮᱞ ᱦᱩᱭᱩᱜ ᱠᱷᱟᱱ ᱫᱚ ᱥᱟᱱᱟᱢ ᱠᱚᱣᱟᱜ ᱯᱟᱹᱛᱭᱟᱹᱣ ᱡᱟᱦᱟᱸ ᱞᱮᱠᱟ ᱢᱮᱱᱟᱜᱼᱟ, ᱩᱱᱫᱤᱱ ᱠᱷᱚᱱ ᱱᱤᱛᱚᱜ ᱫᱷᱟᱹᱵᱤᱡ ᱛᱮ ᱚᱱᱟ ᱯᱟᱹᱛᱭᱟᱹᱣ ᱡᱤᱣᱤᱫ ᱠᱟᱛᱮ ᱢᱮᱱᱟᱜᱼᱟ᱾ ᱯᱟᱹᱛᱭᱟᱹᱣ ᱦᱩᱭᱱᱟ ᱡᱟᱦᱟᱸ ᱛᱤᱱᱟᱹᱜ ᱮᱴᱠᱮᱴᱚᱬᱮ ᱟᱱᱟᱴ ᱦᱤᱡᱩᱜᱼᱟ, ᱟᱨ ᱚᱱᱟ ᱥᱟᱶ ᱥᱟᱶᱛᱮ ᱡᱩᱫᱤ ᱞᱟᱹᱭ ᱦᱩᱭᱩᱜ ᱠᱷᱟᱱ ᱫᱚ ᱡᱟᱦᱟᱸ ᱞᱮᱠᱟ ᱨᱩᱣᱟᱹ ᱟᱡᱟᱨ ᱦᱚᱸ ᱦᱤᱡᱩᱜᱼᱟ, ᱚᱱᱟ ᱠᱚᱜᱮ ᱟᱵᱚᱨᱮᱱ ᱵᱚᱸᱜᱟ ᱵᱩᱨᱩ ᱠᱚᱠᱚ ᱴᱮᱠᱟᱣ ᱫᱟᱨᱟᱢᱟ᱾ ᱚᱱᱟ ᱠᱷᱟᱹᱛᱤᱨ ᱛᱮ ᱱᱚᱣᱟ ᱵᱚᱸᱜᱟ ᱵᱩᱨᱩ ᱠᱚ ᱦᱩᱭ ᱠᱚᱜᱼᱟ᱾ ᱟᱨ ᱱᱚᱣᱟ ᱵᱚᱸᱜᱟ ᱵᱩᱨᱩ ᱠᱟᱹᱢᱤ ᱦᱚᱨᱟ ᱦᱩᱭ ᱥᱟᱹᱛ ᱟᱠᱟᱱᱟ᱾ ᱡᱟᱦᱟᱸ ᱞᱮᱠᱟ ᱦᱤᱥᱟᱹᱵ ᱛᱮ ᱵᱚᱸᱜᱟ ᱵᱩᱨᱩ ᱦᱩᱭᱩᱜ ᱨᱮᱱᱟᱜ ᱛᱟᱦᱮᱸ ᱠᱟᱱᱟ, ᱚᱱᱟ ᱥᱟᱶ ᱥᱟᱶᱛᱮ ᱡᱩᱫᱤ ᱧᱮᱞ ᱦᱩᱭᱩᱜ ᱠᱷᱟᱱ ᱫᱚ ᱟᱹᱛᱩ ᱡᱟᱠᱟᱛ ᱦᱚᱲᱟᱜ ᱠᱩᱨᱩᱢᱩᱴᱩ ᱛᱟᱦᱮᱸ ᱠᱟᱱᱟ, ᱢᱮᱱᱠᱷᱟᱱ ᱚᱸᱰᱮ ᱥᱮᱴᱮᱨ ᱨᱮ ᱧᱮᱞ ᱫᱟᱲᱮ ᱠᱚᱣᱟ ᱱᱟᱭᱠᱮ ᱵᱟᱵᱟ ᱢᱮᱱᱟᱜ ᱟᱠᱟᱫᱮᱭᱟ᱾ ᱢᱮᱱᱠᱷᱟᱱ ᱚᱱᱟ ᱞᱟᱦᱟ ᱨᱮᱜᱮ ᱡᱩᱫᱤ ᱧᱮᱞ ᱦᱩᱭᱩᱜ ᱠᱷᱟᱱ ᱫᱚ ᱡᱟᱦᱟᱸ ᱠᱟᱹᱢᱤ ᱦᱚᱨᱟ ᱛᱟᱦᱮᱸ ᱠᱟᱱ ᱛᱟᱦᱮᱸᱫ ᱢᱟᱹᱡᱷᱤ ᱛᱷᱟᱱ ᱨᱮ ᱵᱚᱸᱜᱟ ᱵᱩᱨᱩ ᱛᱚᱨᱟᱣ ᱞᱟᱹᱜᱤᱫ ᱛᱮ, ᱚᱱᱟ ᱥᱟᱱᱟᱢ ᱠᱟᱹᱢᱤ ᱦᱚᱨᱟ ᱠᱚ ᱛᱚᱨᱟᱣ ᱟᱠᱟᱫ ᱛᱟᱦᱮᱸᱫ᱾ ᱦᱚᱨ ᱟᱞᱮ ᱟᱭᱯᱟᱞᱤ ᱞᱟᱞ ᱢᱟᱹᱡᱷᱤ ᱛᱟᱞᱟᱨ ᱯᱟᱣᱟᱛᱩᱞ ᱨᱮ ᱛᱮᱦᱮᱧ 32 ᱜᱷᱟᱨᱚᱸᱡᱽ ᱛᱟᱞᱟᱨᱮ ᱛᱮᱦᱮᱧ ᱟᱞᱮ ᱵᱚᱸᱜᱟ ᱵᱩᱨᱩ ᱛᱮᱦᱮᱧ ᱟᱹᱰᱤ ᱫᱩᱨ ᱠᱚᱥᱴᱚ ᱨᱮ ᱢᱮᱱᱟᱜ ᱞᱮᱭᱟ᱾ ᱫᱟᱜ ᱩᱢᱩᱞ ᱨᱮᱦᱚᱸ ᱟᱞᱮ ᱡᱟᱦᱮᱨ ᱛᱷᱟᱱ ᱨᱮ ᱟᱨ ᱢᱟᱹᱡᱷᱤ ᱛᱷᱟᱱ ᱨᱮᱦᱚᱸ ᱫᱟᱜ ᱦᱚᱸ ᱫᱟᱜ ᱪᱷᱟᱛᱟᱨ ᱩᱢᱩᱞ ᱠᱟᱛᱮ ᱛᱮᱦᱮᱧ ᱟᱞᱮ ᱞᱮ ᱵᱚᱸᱜᱟ ᱵᱩᱨᱩᱜ ᱠᱟᱱ ᱜᱮᱭᱟ᱾ ᱮᱱᱟᱱ ᱯᱟᱹᱦᱤᱞ ᱵᱩᱰᱷᱤ ᱦᱟᱲᱟᱢ ᱮᱱᱟᱱ ᱠᱚ ᱞᱟᱹᱭ ᱟᱹᱜᱩ ᱟᱠᱟᱫ ᱞᱮᱭᱟ, ᱚᱱᱟ ᱞᱟᱹᱭ ᱟᱹᱜᱩ ᱞᱮᱠᱟ ᱛᱮᱜᱮ ᱟᱞᱮ ᱜᱤᱫᱽᱨᱟᱹ ᱠᱚᱞᱮ ᱥᱟᱵ ᱨᱟᱠᱟᱵ ᱠᱟᱫᱟ᱾ ᱚᱱᱟᱛᱮ ᱚᱠᱟᱴᱟᱜ ᱢᱟᱨᱮ ᱥᱚᱢᱟᱡᱽ ᱠᱟᱱ ᱛᱟᱞᱮᱭᱟ, ᱢᱟᱨᱮ ᱥᱚᱢᱟᱡᱽ ᱞᱮᱠᱟᱛᱮ ᱛᱮᱦᱮᱧ ᱟᱞᱮ ᱫᱚ ᱞᱮ ᱡᱟᱹᱨᱩᱲ ᱞᱮ ᱠᱟᱹᱢᱤ ᱵᱟᱫᱽᱫᱷᱚ ᱠᱟᱛᱮ ᱢᱮᱱᱟᱜ ᱛᱟᱞᱮᱭᱟ᱾ ᱟᱨ ᱪᱮᱫᱟᱜ ᱞᱮ ᱠᱟᱹᱢᱤ ᱠᱟᱱᱟ? ᱟᱞᱮ ᱴᱚᱞᱟ ᱨᱮ ᱢᱤᱫᱴᱮᱡ ᱵᱤᱥᱥᱟᱹᱥ ᱠᱟᱭᱛᱮ ᱱᱚᱣᱟ ᱫᱚᱞᱮ ᱠᱟᱹᱢᱤ ᱠᱟᱱᱟ᱾ ᱡᱟᱦᱮᱨ ᱢᱟ ᱡᱟᱦᱮᱨ ᱛᱷᱟᱱ ᱠᱟᱱ ᱜᱮ, ᱪᱷᱟᱛᱟᱨ ᱩᱢᱩᱞ ᱠᱟᱛᱮ ᱨᱮᱦᱚᱸ ᱠᱟᱹᱢᱤ ᱜᱮ ᱡᱟᱹᱨᱩᱲ ᱞᱮᱠᱟᱱ᱾ ᱟᱨ ᱚᱠᱟᱴᱟᱜ ᱢᱩᱞ ᱵᱟᱛᱷᱟᱱ ᱢᱮᱱᱟᱜ ᱛᱟᱞᱮ, ᱵᱚᱪᱷᱚᱨ ᱨᱮᱫᱚ ᱟᱞᱮ ᱫᱚᱞᱮ ᱚᱠᱟᱴᱟᱜ ᱟᱞᱮ ᱞᱮ ᱥᱟᱹᱠᱷᱤ ᱞᱮ ᱜᱚᱜ ᱫᱚᱦᱚᱭᱮᱫ ᱠᱟᱱ, ᱜᱚᱜᱚ ᱟᱨ ᱵᱟᱵᱟ ᱞᱮ ᱡᱟᱨᱣᱟ ᱠᱟᱛᱮ ᱱᱚᱣᱟ ᱫᱚᱞᱮ ᱫᱩᱠ ᱠᱚᱥᱴᱚ ᱠᱟᱛᱷᱟ ᱞᱮ ᱠᱟᱹᱢᱤ ᱠᱟᱱᱟ᱾ ᱟᱨ ᱚᱱᱟᱛᱮ ᱫᱤᱥᱚᱢ ᱨᱚᱥᱟ ᱠᱚᱦᱚᱸ ᱡᱚᱛᱚ ᱨᱮ ᱥᱟᱱᱟᱢᱟᱜ ᱜᱮᱞᱮ ᱵᱤᱥᱮᱥ ᱠᱟᱭᱛᱮ ᱟᱞᱮ ᱞᱮ ᱠᱚᱱᱴᱨᱳᱞ ᱟᱹᱜᱩ ᱠᱟᱫᱟ, ᱵᱤᱥᱮᱥ ᱤᱭᱟᱹ ᱛᱮᱞᱮ ᱚᱱᱟ ᱠᱟᱹᱢᱤ ᱟᱹᱜᱩᱭᱮᱫᱟ᱾ ᱟᱫᱚ ᱱᱚᱣᱟ ᱜᱮ ᱥᱚᱨᱠᱟᱨ ᱟᱞᱮ ᱪᱮᱫ ᱮ ᱢᱮᱛᱟᱣ ᱞᱮ ᱠᱟᱱᱟ, ᱡᱩᱫᱤ ᱫᱟᱭᱟ ᱢᱟᱭᱟ ᱢᱮᱱᱟᱜ ᱛᱟᱭ ᱠᱷᱟᱡ ᱟᱞᱮ ᱡᱟᱦᱮᱨ ᱛᱷᱟᱱ ᱟᱭᱯᱟᱞᱤ ᱧᱩᱛᱩᱢ ᱛᱮ ᱵᱮᱵᱚᱥᱛᱷᱟ ᱠᱟᱛᱟ ᱞᱮᱭᱟ᱾ ᱢᱮᱱᱠᱷᱟᱱ ᱦᱤᱱᱫᱩ ᱥᱚᱢᱟᱡᱽ ᱠᱟᱱ ᱛᱟᱞᱮᱭᱟ, ᱦᱤᱱᱫᱩ ᱱᱤᱭᱚᱢ ᱫᱚ ᱵᱟᱞᱮ ᱵᱟᱹᱜᱤᱭᱟ᱾ ᱪᱮᱫᱟᱜ ᱮᱱᱟᱱ ᱵᱩᱰᱷᱤ ᱦᱟᱲᱟᱢ ᱠᱚ ᱜᱚᱡ ᱪᱟᱞᱟᱣ ᱠᱟᱱᱟ, ᱩᱱᱠᱩ ᱠᱚ ᱞᱟᱹᱭ ᱫᱚᱦᱚ ᱠᱟᱜ ᱞᱮᱭᱟ᱾ ᱚᱱᱟ ᱞᱮᱠᱟᱛᱮ ᱟᱞᱮ ᱱᱤᱭᱚᱢ ᱞᱮᱠᱟ ᱞᱮ ᱠᱟᱹᱢᱤ ᱠᱟᱱᱟ᱾ ᱮᱱᱛᱮᱫ ᱞᱩᱲᱩ ᱨᱮᱦᱚᱸ ᱞᱮ ᱡᱟᱢᱵᱟ ᱨᱮᱦᱚᱸ, ᱵᱟᱝ ᱫᱚ ᱵᱤᱡᱮᱯᱤ ᱥᱚᱨᱠᱟᱨ ᱜᱮ ᱮᱢᱟᱣ ᱞᱮ ᱠᱟᱱ, ᱵᱟᱝ ᱫᱚ ᱯᱷᱮᱨᱮᱝᱜᱟ ᱜᱮ ᱮᱢᱟᱣ ᱞᱮ ᱠᱟᱱ, ᱵᱟᱝ ᱫᱚ ᱵᱤᱥᱥᱚ ᱥᱚᱨᱢᱟᱭ ᱮᱢᱟᱣ ᱞᱮ ᱠᱟᱱ, ᱮᱱᱦᱚᱸ ᱱᱚᱣᱟ ᱫᱚ ᱡᱟᱛᱮ ᱥᱚᱨᱠᱟᱨ ᱠᱷᱚᱱ ᱫᱟᱭᱟ ᱫᱩᱞᱟᱹᱲ ᱠᱟᱛᱮ ᱚᱱᱟ ᱫᱚ ᱵᱮᱵᱚᱥᱛᱷᱟ ᱠᱟᱛᱟ ᱞᱮᱭᱟ ᱢᱩᱱᱫᱤᱞ ᱧᱩᱛᱩᱢ ᱛᱮ᱾ ᱟᱨ ᱢᱤᱫᱴᱮᱡ ᱢᱩᱱᱫᱤᱞ ᱢᱮᱱᱟᱜ ᱛᱟᱞᱮ, ᱚᱠᱟᱴᱟᱜ ᱫᱚ ᱚᱱᱟ ᱫᱚ 96 ᱨᱮ ᱚᱠᱟᱴᱟᱜ ᱫᱟᱹᱲ ᱡᱟᱣᱨᱟ ᱚᱠᱛᱮ ᱨᱮ ᱱᱤᱭᱟᱹ ᱠᱚᱨᱮᱱ ᱵᱟᱪᱷᱟ ᱵᱷᱮᱜᱟᱨ ᱠᱟᱛᱮᱫ ᱚᱡᱷᱟ ᱠᱚ ᱜᱩᱨᱩ ᱦᱚᱛᱮᱛᱮ, ᱚᱱᱟ ᱦᱚᱛᱮᱛᱮ ᱚᱱᱟ ᱫᱚ ᱢᱩᱱᱫᱤᱞ ᱞᱮ ᱵᱮᱱᱟᱣ ᱟᱠᱟᱫᱟ᱾ ᱚᱱᱟ ᱨᱮᱞᱮ ᱵᱚᱸᱜᱟ ᱵᱩᱨᱩᱜ ᱠᱟᱱᱟ᱾ ᱛᱮᱦᱮᱧ ᱱᱚᱣᱟ ᱵᱚᱸᱜᱟ ᱵᱩᱨᱩ ᱛᱮ ᱟᱞᱮ ᱱᱚᱝᱠᱟᱱ ᱟᱭᱢᱟ ᱞᱮᱠᱟᱱᱟᱜ ᱤᱭᱟᱹ ᱞᱮ ᱧᱟᱢ ᱠᱮᱫᱟ, ᱮᱱᱛᱮᱫ ᱯᱟᱹᱛᱭᱟᱹᱣ ᱞᱮ ᱧᱟᱢ ᱠᱮᱫ ᱞᱮᱠᱟᱛᱮ ᱛᱮᱦᱮᱧ ᱵᱚᱸᱜᱟ ᱵᱩᱨᱩᱜ ᱠᱟᱱ ᱜᱮᱭᱟᱞᱮ᱾ ᱛᱮᱦᱮᱧ ᱫᱚ ᱚᱠᱟᱴᱟᱜ ᱛᱷᱟᱱ ᱨᱮᱯᱮ ᱵᱚᱸᱜᱟ ᱵᱩᱨᱩᱭᱮᱱᱟ? ᱛᱮᱦᱮᱧ ᱢᱟᱹᱡᱷᱤ ᱛᱷᱟᱱ ᱟᱨ ᱢᱤᱫᱴᱮᱡ ᱢᱮᱱᱟᱜ ᱛᱟᱞᱮᱭᱟ ᱚᱸᱰᱮ ᱫᱟᱨᱮ ᱵᱩᱴᱟᱹ ᱢᱮᱱᱟᱜᱼᱟ, ᱚᱸᱰᱮ ᱦᱚᱸ ᱢᱩᱱᱫᱤᱞ ᱜᱮ ᱞᱮᱠᱟᱜᱮ ᱛᱷᱟᱱ ᱞᱮ ᱵᱮᱱᱟᱣ ᱟᱠᱟᱫᱼᱟ ᱫᱟᱨᱮ ᱵᱩᱴᱟᱹ ᱨᱮ᱾ ᱟᱫᱚ ᱱᱤᱭᱟᱹ ᱚᱠᱛᱮ ᱨᱮ ᱪᱮᱫ ᱫᱟᱲᱮ ᱮᱢᱟᱱ ᱠᱚ ᱡᱟᱹᱨᱩᱲᱟ ᱥᱮ ᱪᱮᱫ? ᱱᱚᱣᱟ ᱫᱚ ᱵᱚᱪᱷᱚᱨ ᱨᱮ ᱫᱟᱲᱮ ᱞᱮ ᱮᱢ ᱮᱫᱟ ᱟᱞᱮ ᱫᱚ ᱚᱱᱟ ᱤᱭᱟᱹ ᱛᱷᱟᱱ ᱨᱮᱫᱚ, ᱚᱠᱟᱴᱟᱜ ᱫᱟᱨᱮ ᱵᱩᱴᱟᱹ ᱛᱷᱟᱱ ᱨᱮ᱾ ᱟᱨ ᱮᱢᱚᱱ ᱫᱤᱱ? ᱮᱢᱚᱱ ᱫᱤᱱ ᱫᱚ ᱫᱷᱩᱯ ᱫᱷᱩᱬᱟᱹ ᱛᱮᱜᱮ᱾ ᱟᱛᱳ ᱥᱩᱫᱷᱟᱹ ᱨᱮᱱ ᱫᱚ ᱱᱚᱣᱟ ᱫᱚ? ᱟᱛᱳ ᱥᱩᱫᱷᱟᱹ ᱨᱮᱱ ᱜᱮ᱾ ᱟᱞᱮ 32 ᱜᱷᱟᱨᱚᱸᱡᱽ ᱨᱮᱱ ᱫᱚ ᱡᱚᱛᱚ ᱞᱮ ᱡᱟᱣᱨᱟᱜᱼᱟ᱾ ᱛᱚ ᱡᱟᱦᱟᱸ ᱟᱛᱳ ᱨᱮᱱ ᱱᱟᱭᱠᱮ, ᱩᱱᱤ ᱫᱚ ᱵᱟᱭ ᱵᱚᱸᱜᱟ ᱵᱩᱨᱩᱭᱟ? ᱱᱟᱭᱠᱮ ᱫᱚ ᱵᱟᱭ ᱵᱚᱸᱜᱟ ᱵᱩᱨᱩ ᱛᱟᱞᱮᱭᱟ ᱚᱸᱰᱮ ᱫᱚ᱾ ᱱᱟᱭᱠᱮ ᱫᱚ ᱡᱟᱦᱮᱨ ᱛᱷᱟᱱ ᱠᱚᱨᱮ ᱜᱮ ᱱᱟᱭᱠᱮ ᱫᱚ᱾ ᱟᱨ ᱚᱱᱟ ᱨᱮ ᱞᱟᱹᱜᱤᱫ ᱫᱚ ᱢᱤᱫᱴᱮᱡ ᱵᱚᱸᱜᱟ ᱵᱩᱨᱩᱭ ᱞᱟᱹᱜᱤᱫ ᱯᱚᱱᱰᱤᱛ ᱞᱮ ᱫᱚᱦᱚ ᱠᱟᱫᱮᱭᱟ᱾ ᱢᱟᱱᱮ ᱟᱯᱮ ᱥᱚᱢᱟᱡᱽ ᱨᱮᱱ ᱜᱮ? ᱥᱚᱢᱟᱡᱽ ᱨᱮᱱ ᱜᱮ, ᱟᱞᱮ ᱥᱚᱢᱟᱡᱽ ᱨᱮᱱ ᱜᱮ᱾ ᱡᱟᱦᱟᱸ ᱯᱮ ᱵᱚᱸᱜᱟ ᱵᱩᱨᱩᱭᱟ, ᱚᱱᱟ ᱫᱚ ᱪᱮᱫ ᱩᱯᱟᱹᱥ ᱠᱟᱛᱮ ᱥᱮ ᱪᱮᱫ ᱞᱮᱠᱟ ᱠᱟᱛᱮ? ᱩᱯᱟᱹᱥ ᱠᱟᱛᱮ᱾ ᱛᱤᱦᱤᱧ ᱞᱮ ᱮᱱᱛᱮᱫ ᱞᱮ ᱵᱚᱸᱜᱟ ᱠᱮᱫᱟ, ᱦᱚᱞᱟ ᱠᱷᱚᱡ ᱩᱱᱤ ᱫᱚ, ᱦᱚᱞᱟ ᱟᱹᱭᱩᱵ ᱠᱤᱫᱩᱵ ᱠᱷᱚᱡ ᱫᱟᱜ ᱫᱟᱠᱟ ᱵᱟᱭ ᱡᱚᱢ ᱫᱟᱲᱮᱭᱟᱜᱼᱟ᱾ ᱢᱟᱱᱮ ᱛᱤᱦᱤᱧ ᱯᱩᱡᱟᱹ ᱵᱷᱟᱜᱟᱣ ᱠᱟᱛᱮ ᱜᱮ ᱩᱱᱤ ᱫᱚ ᱫᱟᱜ ᱫᱟᱠᱟᱭ ᱡᱚᱢᱟ᱾ ᱱᱚᱣᱟ ᱢᱤᱫᱴᱟᱝ ᱢᱟᱨᱟᱝ ᱮᱴᱠᱮᱴᱚᱬᱮ ᱨᱮᱱᱟᱜ ᱠᱟᱛᱷᱟ᱾ ᱡᱮ ᱢᱤᱫ ᱦᱤᱥᱟᱹᱵ ᱛᱮ ᱧᱮᱞ ᱦᱩᱭᱩᱜ ᱠᱷᱟᱱ ᱫᱚ, ᱱᱚᱣᱟ ᱡᱟᱦᱟᱸ ᱞᱮᱠᱟ ᱦᱤᱥᱟᱹᱵ ᱛᱮ ᱱᱚᱣᱟ ᱠᱷᱚᱵᱚᱨ ᱥᱟᱢᱟᱝ ᱨᱮ ᱦᱮᱡ ᱞᱮᱱ ᱛᱟᱦᱮᱸᱫ, ᱤᱱᱟᱹ ᱛᱟᱭᱚᱢ ᱛᱮ ᱡᱟᱦᱟᱸ ᱞᱮᱠᱟ ᱦᱤᱥᱟᱹᱵ ᱛᱮ ᱟᱠᱚᱣᱟᱜ ᱞᱟᱹᱭ ᱨᱮᱱᱟᱜ ᱢᱮᱱᱟᱜ ᱟᱠᱟᱫ, ᱚᱱᱟ ᱦᱚᱛᱮᱡ ᱛᱮ ᱡᱩᱫᱤ ᱧᱮᱞ ᱦᱩᱭᱩᱜ ᱠᱷᱟᱱ ᱫᱚ, ᱡᱟᱦᱟᱸ ᱞᱮᱠᱟ ᱢᱤᱫᱴᱟᱝ ᱜᱚᱢᱠᱮ ᱚᱸᱰᱮ ᱞᱟᱹᱭ ᱥᱚᱫᱚᱨ ᱞᱮᱫ ᱛᱟᱦᱮᱸᱱ, ᱦᱤᱱᱫᱩ ᱫᱷᱚᱨᱚᱢ ᱦᱤᱥᱟᱹᱵ ᱛᱮ ᱱᱚᱣᱟ ᱢᱤᱫᱴᱟᱝ ᱢᱟᱨᱟᱝ ᱟᱱᱟᱴ ᱨᱮᱱᱟᱜ ᱠᱟᱛᱷᱟ ᱠᱟᱱᱟ᱾ ᱫᱷᱚᱨᱚᱢ ᱵᱟᱵᱚᱫ ᱛᱮ ᱛᱤᱱᱟᱹᱜ ᱵᱟᱲᱟᱭ ᱢᱮᱱᱟᱜ ᱟᱠᱟᱫ, ᱵᱟᱹᱱᱩᱜ ᱟᱠᱟᱫ, ᱟᱨ ᱡᱟᱦᱟᱸ ᱞᱮᱠᱟ ᱦᱤᱥᱟᱹᱵ ᱛᱮ ᱱᱟᱭᱠᱮ ᱵᱟᱵᱟ ᱡᱟᱦᱟᱸ ᱨᱮ ᱵᱟᱭ ᱵᱚᱸᱜᱟ ᱵᱩᱨᱩᱭᱮᱫᱼᱟ, ᱚᱱᱟ ᱫᱚ ᱪᱮᱫ ᱞᱮᱠᱟᱱ ᱵᱚᱸᱜᱟ ᱵᱩᱨᱩ ᱠᱟᱱᱟ, ᱥᱟᱱᱟᱢ ᱞᱮᱠᱟᱱᱟᱜ ᱪᱮᱛᱟᱱ ᱨᱮ ᱠᱟᱹᱡ ᱛᱟᱞᱟᱝ ᱯᱟᱞᱮᱱ ᱦᱚᱲ ᱠᱚᱣᱟᱜ ᱢᱚᱱᱮ ᱨᱮ ᱠᱟᱹᱡ ᱛᱟᱞᱟᱝ ᱱᱚᱝᱠᱟᱱᱟᱜ ᱩᱭᱦᱟᱹᱨ ᱦᱮᱡ ᱫᱟᱲᱮᱭᱟᱜᱼᱟ᱾ ᱢᱮᱱᱠᱷᱟᱱ ᱧᱮᱞ ᱦᱩᱭᱩᱜ ᱠᱷᱟᱱ ᱫᱚ ᱢᱟᱹᱡᱷᱤ ᱛᱷᱟᱱ ᱨᱮᱠᱚ ᱵᱚᱸᱜᱟ ᱟᱠᱟᱫ, ᱡᱟᱦᱟᱸ ᱞᱮᱠᱟ ᱦᱤᱥᱟᱹᱵ ᱛᱮ ᱦᱤᱱᱫᱩ ᱢᱮᱱᱟᱜᱼᱟ, ᱚᱱᱟ ᱤᱫᱤ ᱠᱟᱛᱮᱫ ᱟᱯᱚᱛ ᱟᱹᱰᱤᱜᱟᱱ ᱦᱚᱲ ᱠᱚᱣᱟᱜ ᱯᱟᱞᱮᱱ ᱥᱟᱢᱟᱝ ᱨᱮ ᱦᱮᱡ ᱫᱟᱲᱮᱭᱟᱜᱼᱟ᱾ ᱪᱮᱫᱟᱜ ᱡᱟᱦᱟᱸ ᱛᱤᱱ ᱡᱚᱠᱷᱚᱱ ᱜᱮ ᱥᱟᱱᱛᱟᱲ ᱢᱮᱱᱛᱮ ᱞᱟᱹᱭᱩᱜ ᱠᱟᱱᱟ, ᱤᱱᱟᱹ ᱠᱷᱟᱱ ᱫᱚ ᱟᱹᱰᱤᱜᱟᱱ ᱴᱚᱴᱷᱟ ᱨᱮ, ᱢᱮᱱᱫᱚ ᱡᱷᱟᱲᱠᱷᱚᱸᱰ ᱨᱮ, ᱳᱰᱤᱥᱟ ᱨᱮ ᱥᱟᱨᱱᱟ ᱢᱮᱱᱛᱮ ᱠᱚ ᱢᱮᱱᱮᱫᱼᱟ ᱠᱚ, ᱥᱟᱨᱱᱟ ᱫᱷᱚᱨᱚᱢ᱾ ᱟᱨ ᱚᱱᱟ ᱥᱟᱶ ᱥᱟᱶᱛᱮ ᱧᱮᱞ ᱟᱠᱟᱱᱟ ᱳᱭᱮᱥᱴ ᱵᱮᱝᱜᱚᱞ ᱨᱮ ᱥᱟᱹᱨᱤ ᱫᱷᱚᱨᱚᱢ ᱢᱮᱱᱛᱮ, ᱟᱨ ᱠᱤᱪᱷᱤ ᱜᱟᱱ ᱡᱟᱭᱜᱟ ᱨᱮ ᱧᱮᱞ ᱟᱠᱟᱱᱟ ᱵᱤᱫᱤᱱ ᱫᱷᱚᱨᱚᱢ ᱢᱮᱱᱛᱮ᱾ ᱚᱠᱟ ᱫᱷᱚᱨᱚᱢ ᱨᱮᱱᱟᱜ ᱠᱟᱛᱷᱟ ᱤᱫᱤ ᱠᱟᱛᱮ ᱞᱟᱹᱭ ᱨᱮᱱᱟᱜ ᱵᱟᱹᱱᱩᱜ ᱟᱠᱟᱫ, ᱢᱮᱱᱠᱷᱟᱱ ᱩᱭᱦᱟᱹᱨ ᱨᱮᱱᱟᱜ ᱢᱮᱱᱟᱜ ᱟᱠᱟᱫ᱾ ᱱᱚᱰᱮ ᱛᱤᱧ ᱡᱚᱠᱷᱚᱱ ᱦᱤᱱᱫᱩ ᱫᱷᱚᱨᱚᱢ ᱞᱟᱹᱭᱩᱜ ᱠᱟᱱᱟ, ᱦᱤᱱᱫᱩ ᱫᱷᱚᱨᱚᱢ ᱠᱟᱱᱟ ᱵᱟᱝ ᱠᱟᱱᱟ, ᱛᱤᱱᱟᱹᱜ ᱫᱷᱟᱹᱵᱤᱡ ᱱᱚᱣᱟ ᱚᱠᱟ ᱞᱮᱠᱟᱱ ᱦᱚᱛᱮᱡ ᱛᱮ ᱱᱚᱣᱟ ᱠᱟᱛᱷᱟ ᱥᱟᱢᱟᱝ ᱨᱮ ᱦᱮᱡ ᱟᱠᱟᱱᱟ, ᱢᱮᱱᱠᱷᱟᱱ ᱱᱚᱣᱟ ᱤᱫᱤ ᱠᱟᱛᱮ ᱮᱠᱟᱞ ᱜᱮ ᱥᱟᱱᱟᱢ ᱞᱮᱠᱟᱱᱟᱜ ᱛᱩᱱᱠᱷᱤ ᱞᱟᱹᱠᱛᱤᱜ ᱠᱟᱱᱟ᱾ ᱤᱱᱟᱹ ᱛᱟᱭᱚᱢ ᱛᱮ ᱪᱮᱫ ᱞᱮᱠᱟᱱ ᱢᱟᱢᱞᱟ ᱛᱟᱦᱮᱸ ᱠᱟᱱᱟ, ᱱᱚᱣᱟ ᱟᱯᱮ ᱠᱚ ᱥᱟᱢᱟᱝ ᱨᱮ ᱩᱫᱩᱜ ᱥᱚᱫᱚᱨ ᱦᱩᱭᱱᱟ᱾ ᱢᱮᱱᱠᱷᱟᱱ ᱠᱟᱛᱷᱟ ᱦᱩᱭᱩᱜ ᱠᱟᱱᱟ ᱡᱮ ᱱᱤᱛᱚᱜ ᱫᱷᱟᱹᱵᱤᱡ ᱛᱮ ᱥᱟᱱᱟᱢ ᱦᱚᱲ ᱱᱚᱣᱟ ᱠᱚ ᱵᱟᱵᱚᱫ ᱛᱮ ᱵᱟᱠᱚ ᱵᱟᱲᱟᱭ ᱟᱠᱟᱫᱼᱟ, ᱱᱤᱛᱚᱜ ᱫᱷᱟᱹᱵᱤᱡ ᱛᱮ ᱵᱟᱝ ᱠᱚ ᱪᱤᱨᱜᱟᱹᱞ ᱟᱠᱟᱱᱟ᱾ ᱱᱚᱣᱟ ᱡᱟᱦᱟᱸ ᱞᱮᱠᱟ ᱦᱤᱥᱟᱹᱵ ᱛᱮ ᱱᱚᱣᱟ ᱠᱟᱛᱷᱟ ᱥᱟᱢᱟᱝ ᱨᱮ ᱟᱸᱡᱚᱢ ᱟᱠᱟᱱᱟ᱾ ᱛᱟᱦᱞᱮ ᱡᱩᱫᱤ ᱧᱮᱞ ᱦᱩᱭᱩᱜᱼᱟ, ᱱᱚᱣᱟ ᱟᱥᱟᱢ ᱪᱤᱨᱟᱝ ᱦᱚᱱᱚᱛ ᱨᱮᱱᱟᱜ ᱱᱚᱣᱟ ᱪᱤᱛᱟᱹᱨ ᱵᱚᱱ ᱧᱮᱞᱮᱫ ᱛᱟᱦᱮᱱ, ᱟᱭᱯᱟᱞᱤ ᱨᱮᱱᱟᱜ᱾ ᱟᱨ ᱵᱚᱸᱜᱟ ᱵᱩᱨᱩ ᱠᱟᱹᱢᱤ ᱦᱚᱨᱟ ᱡᱟᱦᱟᱸ ᱞᱮᱠᱟᱛᱮ ᱦᱩᱭᱱᱟ, ᱢᱟᱹᱡᱷᱤ ᱛᱷᱟᱱ ᱨᱮ ᱱᱟᱭᱠᱮ ᱵᱚᱸᱜᱟ ᱵᱩᱨᱩ ᱞᱮᱫ ᱛᱟᱦᱮᱱ, ᱤᱱᱟᱹ ᱛᱟᱭᱚᱢ ᱛᱮ ᱟᱨ ᱢᱤᱫ ᱛᱷᱟᱱ ᱢᱮᱱᱟᱜ ᱟᱠᱟᱫ, ᱢᱮᱱᱛᱮ ᱚᱸᱰᱮ ᱫᱚ ᱱᱟᱭᱠᱮ ᱫᱚ ᱵᱟᱭ ᱵᱚᱸᱜᱟ ᱵᱩᱨᱩᱭᱟ᱾ ᱟᱨ ᱯᱚᱱᱰᱤᱛ ᱡᱟᱦᱟᱸᱭ ᱢᱮᱱᱟᱜ ᱟᱠᱟᱫᱮᱭᱟ, ᱩᱱᱤ ᱯᱚᱱᱰᱤᱛ ᱜᱮ ᱵᱚᱸᱜᱟ ᱵᱩᱨᱩᱭ ᱛᱟᱠᱚᱣᱟᱭ᱾ ᱱᱚᱣᱟ ᱤᱫᱤ ᱠᱟᱛᱮ ᱢᱤᱫᱴᱟᱝ ᱠᱩᱠᱞᱤ ᱢᱟᱨᱟᱝ ᱟᱜ ᱨᱟᱠᱟᱵ ᱠᱟᱱᱟ ᱟᱨ ᱯᱟᱞᱮᱱ ᱟᱹᱰᱤ ᱜᱟᱱ ᱦᱚᱲᱟᱜ ᱢᱚᱱᱮ ᱨᱮ ᱠᱩᱠᱞᱤ ᱨᱟᱠᱟᱵᱼᱟ᱾ ᱟᱨ ᱱᱚᱣᱟ ᱦᱚᱛᱮ ᱛᱮ ᱪᱮᱫ ᱞᱮᱠᱟ ᱦᱤᱥᱟᱹᱵ ᱛᱮ ᱠᱟᱹᱢᱤ ᱦᱚᱨᱟ ᱛᱚᱨᱟᱜ ᱠᱟᱱᱟ, ᱱᱚᱣᱟ ᱨᱮᱱᱟᱜ ᱥᱟᱢᱮᱞᱟᱭ ᱡᱟᱦᱟᱸ ᱨᱤᱯᱳᱨᱴ ᱢᱮᱱᱟᱜ ᱠᱚ ᱟᱯᱮ ᱠᱚ ᱥᱟᱢᱟᱝ ᱨᱮ ᱫᱷᱤᱱᱟᱹᱝ ᱮᱴᱟᱜ ᱫᱤᱱ ᱨᱮ ᱟᱹᱜᱩ ᱠᱟᱛᱮ ᱞᱮ ᱦᱤᱡᱩᱜᱼᱟ᱾ ᱢᱮᱱᱠᱷᱟᱱ ᱱᱤᱛᱚᱜ ᱡᱩᱫᱤ ᱧᱮᱞ ᱦᱩᱭᱩᱜ ᱠᱷᱟᱱ ᱫᱚ ᱟᱠᱚᱣᱟᱜ ᱡᱟᱦᱟᱸ ᱠᱟᱹᱢᱤ ᱦᱚᱨᱟ ᱛᱟᱦᱮᱸ ᱠᱟᱱ ᱛᱟᱦᱮᱸ ᱵᱚᱸᱜᱟ ᱵᱩᱨᱩ, ᱚᱱᱟ ᱫᱚᱠᱚ ᱛᱚᱨᱟᱣ ᱟᱠᱟᱫ᱾ ᱟᱥᱟᱢ ᱯᱚᱱᱚᱛ ᱨᱮᱱᱟᱜ ᱪᱤᱨᱟᱝ ᱦᱚᱱᱚᱛ ᱟᱥᱨᱟᱵᱟᱲᱤ ᱟᱹᱛᱩ ᱨᱮᱱ ᱪᱟᱹᱥᱤ ᱠᱚ ᱡᱟᱦᱟᱸ ᱛᱤᱱᱟᱹᱜ ᱢᱮᱱᱟᱜ ᱠᱚᱣᱟ, ᱱᱤᱛᱚᱜ ᱦᱚᱨᱚᱵᱚᱨᱚ ᱨᱮ ᱢᱮᱱᱟᱜ ᱠᱚᱣᱟ᱾ ᱪᱮᱫᱟᱜ ᱥᱮ ᱦᱟᱹᱛᱤ ᱠᱚᱣᱟᱜ ᱩᱛᱯᱟᱛ ᱵᱟᱹᱲᱛᱤ ᱟᱠᱟᱱᱟ᱾ ᱫᱤᱱᱟᱹᱢ ᱜᱮ ᱧᱮᱞᱚᱜ ᱠᱟᱱᱟ, ᱦᱟᱹᱛᱤ ᱠᱚ ᱦᱮᱡ ᱠᱟᱛᱮ ᱡᱟᱦᱟᱸ ᱞᱮᱠᱟ ᱦᱤᱥᱟᱹᱵ ᱛᱮ ᱟᱠᱚᱣᱟᱜ ᱪᱟᱥ ᱟᱵᱟᱫ ᱠᱚ ᱦᱟᱹᱱᱮᱜᱼᱟ, ᱚᱱᱟ ᱠᱷᱟᱹᱛᱤᱨ ᱪᱟᱹᱥᱤ ᱠᱚᱣᱟᱜ ᱵᱚᱦᱚᱜ ᱦᱟᱹᱥᱩ ᱵᱟᱹᱲᱛᱤ ᱟᱠᱟᱱᱟ᱾ ᱟᱥᱟᱢ ᱯᱚᱱᱚᱛ ᱨᱮ ᱟᱹᱰᱤ ᱫᱷᱟᱣ ᱱᱚᱝᱠᱟᱱᱟᱜ ᱠᱟᱛᱷᱟ ᱧᱮᱞ ᱟᱠᱟᱱᱟ, ᱱᱚᱝᱠᱟᱱᱟᱜ ᱪᱤᱛᱟᱹᱨ ᱠᱚ ᱧᱮᱞ ᱟᱠᱟᱱᱟ᱾ ᱱᱤᱛᱚᱜ ᱚᱠᱛᱚ ᱨᱮ ᱢᱤᱫ ᱯᱟᱥᱴᱟ ᱨᱮ ᱡᱟᱦᱟᱸ ᱞᱮᱠᱟ ᱦᱤᱥᱟᱹᱵ ᱛᱮ ᱫᱟᱜ ᱮ ᱡᱟᱹᱲᱤ ᱟᱠᱟᱫᱼᱟ ᱟᱨ ᱜᱟᱰᱟ ᱵᱟᱱ ᱟᱠᱟᱱᱟ, ᱟᱫᱷᱟᱱ ᱴᱚᱴᱷᱟ ᱠᱚᱨᱮ ᱫᱚ ᱦᱚᱲ ᱠᱚ ᱫᱟᱜ ᱜᱷᱮᱨᱚ ᱨᱮ ᱢᱮᱱᱟᱜ ᱠᱚᱣᱟ, ᱚᱱᱟ ᱨᱮᱱᱟᱜ ᱡᱟᱞᱟ, ᱟᱨ ᱡᱟᱦᱟᱸᱭ ᱦᱚᱲ ᱠᱚ ᱱᱤᱛᱚᱜ ᱫᱷᱟᱹᱵᱤᱡ ᱛᱮ ᱚᱱᱟ ᱪᱟᱯᱟᱲ ᱨᱮ ᱵᱟᱹᱱᱩᱜ ᱠᱚᱣᱟ, ᱦᱟᱹᱛᱤᱭᱟᱜ ᱩᱛᱯᱟᱛ ᱨᱮᱱᱟᱜ ᱡᱟᱞᱟ᱾ ᱡᱟᱦᱟᱸ ᱞᱮᱠᱟ ᱦᱤᱥᱟᱹᱵ ᱛᱮ ᱦᱟᱹᱛᱤ ᱠᱚ ᱦᱮᱡ ᱞᱮᱱ ᱛᱟᱦᱮᱱ ᱠᱚ ᱟᱨ ᱤᱱᱟᱹ ᱛᱟᱭᱚᱢ ᱛᱮ ᱡᱟᱦᱟᱸ ᱛᱤᱱᱟᱹᱜ ᱠᱟᱭᱨᱟ ᱵᱟᱜᱟᱱ ᱨᱮ ᱠᱟᱭᱨᱟ ᱫᱟᱨᱮ ᱛᱟᱦᱮᱸ ᱠᱟᱱᱟ, ᱥᱟᱱᱟᱢ ᱠᱚᱠᱚ ᱞᱮᱵᱮᱫ ᱨᱟᱹᱯᱩᱫ ᱟᱠᱟᱫᱼᱟ ᱟᱨ ᱠᱷᱟᱪᱟ ᱵᱟᱪᱟ ᱪᱟᱵᱟ ᱟᱠᱟᱫᱼᱟ ᱠᱚ᱾ ᱟᱭᱢᱟ ᱦᱟᱹᱱ ᱦᱩᱭ ᱠᱟᱱᱟ ᱪᱟᱹᱥᱤ ᱠᱚᱣᱟᱜ᱾ ᱟᱨ ᱧᱮᱞᱚᱜ ᱠᱟᱱ ᱛᱟᱦᱮᱸᱫ ᱱᱤᱭᱟᱹ ᱚᱠᱛᱚ ᱨᱮᱜᱮ ᱟᱹᱰᱤ ᱜᱟᱱ ᱠᱟᱭᱨᱟ ᱠᱟᱹᱸᱫᱷᱤ ᱠᱚᱦᱚᱸ ᱛᱟᱦᱮᱸ ᱠᱟᱱ ᱛᱟᱦᱮᱸᱫ ᱟᱨ ᱠᱟᱭᱨᱟ ᱡᱚ ᱞᱮᱱ ᱛᱟᱦᱮᱸᱫ ᱟᱨ ᱚᱱᱟ ᱥᱟᱶ ᱥᱟᱶᱛᱮ ᱚᱱᱟ ᱡᱚ ᱠᱚᱦᱚᱸ ᱡᱚᱢ ᱠᱟᱛᱮ ᱧᱤᱨ ᱟᱠᱟᱱᱟ ᱠᱚ ᱦᱟᱹᱛᱤ ᱠᱚ᱾ ᱱᱚᱣᱟ ᱤᱫᱤ ᱠᱟᱛᱮ ᱪᱮᱫ ᱯᱷᱚᱨᱮᱥᱴ ᱰᱤᱯᱟᱨᱴᱢᱮᱱᱴ ᱯᱟᱹᱣᱲᱤ ᱞᱟᱦᱟᱭᱮᱫᱼᱟᱭ, ᱫᱷᱤᱱᱟᱹᱝ ᱵᱤᱫᱟᱹᱞ ᱛᱮ ᱪᱮᱫ ᱱᱚᱝᱠᱟᱱ ᱜᱷᱚᱴᱚᱱ ᱵᱟᱝ ᱦᱩᱭᱩᱜᱼᱟ ᱢᱮᱱᱛᱮ ᱞᱟᱹᱭ ᱥᱚᱫᱚᱨᱟᱭ, ᱱᱚᱣᱟ ᱠᱚ ᱱᱤᱛᱚᱜ ᱫᱷᱟᱹᱵᱤᱡ ᱛᱮ ᱴᱷᱟᱹᱣᱠᱟᱹ ᱵᱟᱹᱱᱩᱜ ᱟᱠᱟᱫᱼᱟ᱾ ᱢᱮᱱᱠᱷᱟᱱ ᱪᱟᱹᱥᱤ ᱠᱚᱣᱟᱜ ᱦᱟᱹᱱ ᱟᱭᱢᱟ ᱦᱩᱭ ᱟᱠᱟᱱᱟ᱾ ᱱᱚᱰᱮ ᱫᱚ ᱦᱟᱹᱛᱤ ᱠᱚ ᱦᱮᱡ ᱮᱱᱟ, ᱦᱟᱹᱛᱤ ᱠᱚ ᱡᱚᱢ ᱠᱮᱫ ᱛᱤᱧᱟ ᱱᱚᱣᱟ ᱠᱟᱭᱨᱟ ᱟᱨ ᱱᱚᱣᱟ ᱜᱩᱣᱟᱹ ᱵᱟᱜᱟᱱ ᱠᱚ ᱵᱟᱹᱲᱤᱡ ᱠᱮᱫ ᱛᱤᱧᱟ᱾ ᱦᱟᱹᱛᱤ ᱛᱤᱧ ᱠᱚ ᱦᱮᱡ ᱮᱱᱟ 12ᱴᱟ, 12ᱴᱟ ᱩᱛᱟᱹᱨ ᱠᱚ ᱦᱟᱹᱛᱤ ᱞᱟᱹᱴᱩ ᱞᱟᱹᱴᱩ, ᱩᱱᱠᱩ ᱠᱚ ᱡᱚᱢ ᱠᱮᱫ ᱛᱤᱧᱟ᱾ ᱟᱨ ᱡᱚᱢ ᱠᱟᱛᱮ ᱨᱮᱦᱚᱸ ᱛᱮ ᱵᱟᱠᱚ ᱫᱟᱹᱲ ᱮᱫᱟ, ᱤᱧ ᱢᱚᱛᱚ ᱜᱮ ᱞᱟᱜᱟᱭᱮᱧ᱾ ᱯᱟᱞᱮ ᱡᱚᱢ ᱪᱟᱵᱟ ᱦᱚᱪᱚ ᱠᱮᱫᱟᱹᱧ ᱢᱟᱫ ᱠᱚ ᱮᱢᱟᱱ, ᱢᱟᱫ ᱠᱚ ᱡᱚᱛᱚ᱾ ᱛᱮᱦᱮᱧ ᱫᱚ ᱢᱟᱫ ᱯᱩᱞᱤ ᱠᱚ, ᱱᱚᱣᱟ ᱠᱟᱭᱨᱟ ᱠᱚ, ᱠᱟᱵᱽᱡᱤ ᱠᱚ ᱟᱨ ᱜᱩᱣᱟᱹ ᱯᱩᱞᱤ ᱠᱚ ᱡᱚᱛᱚ ᱠᱚ ᱵᱟᱹᱲᱤᱡ ᱠᱮᱫ ᱛᱤᱧᱟ᱾ ᱟᱨ ᱱᱚᱣᱟ ᱡᱚᱧ ᱟᱹᱠᱷᱨᱤᱧ ᱞᱮᱠᱷᱟᱡ ᱢᱤᱫᱴᱮᱡ ᱜᱮ 150 ᱴᱟᱠᱟᱧ ᱧᱟᱢ ᱮᱫᱟ ᱱᱚᱣᱟ ᱠᱟᱭᱨᱟ ᱡᱚ᱾ ᱟᱨ ᱟᱭᱢᱟ ᱵᱟᱹᱲᱤᱡ ᱮᱱᱟ ᱠᱟᱭᱨᱟ ᱡᱚ᱾ ᱞᱚᱥ ᱱᱟᱹᱧ ᱱᱚᱣᱟ 8-9 ᱦᱟᱡᱟᱨ, ᱰᱷᱮᱨ ᱜᱮ ᱚᱠᱟᱨᱮ 8-9 ᱦᱟᱡᱟᱨ, 12-13 ᱦᱟᱡᱟᱨ, 13 ᱦᱟᱡᱟᱨ ᱴᱟᱠᱟᱧ ᱞᱚᱥ ᱮᱱᱟ ᱤᱧ ᱱᱚᱣᱟ ᱠᱟᱭᱨᱟ ᱱᱚᱰᱮ ᱵᱟᱜᱟᱱ ᱵᱷᱳᱨ ᱢᱚᱛᱟ᱾ ᱟᱨ ᱡᱚᱛᱚ ᱛᱮᱠᱷᱟᱡ 50 ᱦᱟᱡᱟᱨ ᱢᱟᱫ ᱠᱚᱛᱮ ᱠᱷᱟᱡ ᱫᱚ᱾ ᱞᱟᱭᱤᱴ ᱠᱚᱫᱚ ᱮᱱᱛᱮᱫ ᱮᱢ ᱞᱮᱱᱠᱷᱟᱱ ᱢᱟ ᱴᱷᱤᱠ ᱠᱟᱛᱷᱟ ᱠᱟᱱ ᱜᱮ, ᱚᱱᱟ ᱦᱚᱸ ᱵᱟᱠᱚ ᱮᱢᱚᱜ ᱠᱟᱱᱟ ᱞᱟᱭᱤᱴ ᱦᱚᱸ᱾ ᱟᱨ ᱜᱚᱲᱚ ᱦᱚᱸ ᱵᱟᱠᱚ ᱜᱚᱲᱚᱜ ᱠᱟᱱᱟ, ᱛᱚ ᱯᱷᱚᱨᱮᱥᱴ ᱮᱢ ᱞᱟᱹᱭ ᱠᱟᱛᱮ ᱨᱮᱦᱚᱸ ᱵᱟᱠᱚ ᱦᱤᱡᱩᱜᱼᱟ᱾ ᱟᱨ ᱜᱚᱲᱚ ᱦᱚᱸ ᱵᱟᱭ ᱮᱢᱟᱢᱟ, ᱞᱟᱭᱤᱴ ᱦᱚᱸ ᱵᱟᱭ ᱮᱢᱟᱢᱟ, ᱟᱨ ᱵᱟᱠᱚ ᱜᱚᱲᱚᱜ ᱠᱟᱱᱟ, ᱜᱚᱲᱚ ᱜᱮ ᱦᱮᱡ ᱜᱮ ᱵᱟᱠᱚ ᱦᱤᱡᱩᱜ ᱠᱟᱱᱟ᱾ ᱱᱤᱡᱮ ᱛᱮ ᱵᱟᱧᱪᱟᱜ ᱢᱮ, ᱱᱤᱡᱮ ᱛᱮᱜᱮ, ᱟᱨ ᱱᱤᱡᱮ ᱛᱮ ᱞᱟᱜᱟ ᱵᱟᱧᱪᱟᱣ ᱠᱟᱛᱮ ᱱᱤᱡᱮ ᱜᱮ ᱵᱟᱧᱪᱟᱣ ᱛᱮᱢ ᱪᱟᱥᱟ ᱫᱚ, ᱩᱱᱠᱩ ᱫᱚ ᱵᱟᱠᱚ ᱦᱤᱡᱩᱜᱼᱟ᱾ ᱡᱷᱟᱲᱠᱷᱚᱸᱰ ᱨᱮᱱᱟᱜ ᱤᱥᱴ ᱥᱤᱝᱵᱷᱩᱢ ᱦᱚᱱᱚᱛ ᱵᱟᱦᱨᱟᱜᱚᱲᱟ ᱨᱮᱱᱟᱜ ᱫᱩᱫᱽᱠᱩᱱᱰᱤ ᱨᱮ ᱛᱮᱦᱮᱧ ᱦᱩᱭ ᱥᱟᱹᱛ ᱟᱠᱟᱱᱟ ᱡᱚᱥ ᱛᱩᱧ ᱟᱨ ᱵᱟᱝ ᱵᱮᱡᱷᱟ ᱛᱩᱧ ᱦᱮᱯᱨᱟᱣ᱾ ᱟᱨ ᱱᱚᱣᱟ ᱡᱟᱦᱟᱸ ᱠᱟᱹᱢᱤ ᱦᱚᱨᱟ ᱛᱟᱦᱮᱸ ᱠᱟᱱ ᱛᱟᱦᱮᱸᱱ ᱟᱨ ᱵᱟᱝ ᱦᱮᱯᱨᱟᱣ ᱛᱟᱦᱮᱸ ᱠᱟᱱ ᱛᱟᱦᱮᱸᱱ, ᱱᱚᱣᱟ ᱨᱮᱫᱚ ᱠᱚᱲᱟ ᱦᱚᱯᱚᱱ ᱠᱚᱦᱚᱸ ᱫᱟᱣ ᱠᱚ ᱦᱟᱛᱟᱣ ᱞᱮᱫ ᱛᱟᱦᱮᱸᱱ, ᱚᱱᱟ ᱥᱟᱶᱛᱮ ᱠᱩᱲᱤ ᱦᱚᱯᱚᱱ ᱠᱚᱦᱚᱸ ᱫᱟᱣ ᱠᱚ ᱦᱟᱛᱟᱣ ᱞᱮᱫ ᱛᱟᱦᱮᱸᱱ᱾ ᱟᱨ ᱥᱟᱶᱛᱮ ᱯᱷᱩᱴᱵᱚᱞ ᱠᱷᱮᱞᱳᱸᱰ ᱦᱮᱯᱨᱟᱣ ᱦᱚᱸ ᱦᱩᱭ ᱥᱟᱹᱛ ᱞᱮᱱ ᱛᱟᱦᱮᱸᱱ᱾ ᱟᱨ ᱱᱚᱣᱟ ᱠᱟᱹᱢᱤ ᱦᱚᱨᱟ ᱡᱟᱦᱟᱸ ᱛᱟᱦᱮᱸ ᱠᱟᱱ ᱛᱟᱦᱮᱸᱱ, ᱚᱱᱟ ᱫᱚ ᱥᱤᱫᱩ ᱠᱟᱹᱱᱦᱩ ᱜᱟᱶᱛᱟ ᱯᱟᱥᱴᱟ ᱥᱮᱱ ᱠᱷᱚᱱ ᱜᱮ ᱥᱟᱹᱦᱤ ᱡᱩᱦᱤ ᱞᱮᱱ ᱛᱟᱦᱮᱸᱱ ᱟᱨ ᱥᱟᱹᱛ ᱥᱟᱯᱲᱟᱣ ᱠᱟᱹᱢᱤ ᱨᱮ ᱟᱠᱚ ᱜᱮᱠᱚ ᱛᱟᱦᱮᱸ ᱠᱟᱱ ᱛᱟᱦᱮᱸᱱ᱾ ᱟᱨ ᱡᱩᱫᱤ ᱧᱮᱞ ᱦᱩᱭᱩᱜ ᱠᱷᱟᱱ ᱫᱚ, ᱡᱟᱦᱟᱸ ᱫᱚ ᱱᱤᱛ ᱫᱷᱟᱹᱵᱤᱡ ᱛᱮ 28 ᱥᱮᱨᱢᱟ ᱯᱩᱨᱟᱹᱣ ᱟᱠᱟᱱᱟ, ᱱᱚᱣᱟ ᱫᱚ 28 ᱥᱮᱨᱢᱟ ᱯᱩᱨᱟᱹᱣ ᱱᱚᱣᱟ ᱡᱚᱥ ᱛᱩᱧ ᱟᱨ ᱯᱷᱩᱴᱵᱚᱞ ᱠᱷᱮᱞᱳᱸᱰ ᱦᱮᱯᱨᱟᱣ ᱦᱚᱸ ᱛᱟᱦᱮᱸ ᱠᱟᱱ ᱛᱟᱦᱮᱸᱱ᱾ ᱱᱚᱣᱟ ᱠᱷᱮᱞᱳᱸᱰ ᱦᱮᱯᱨᱟᱣ ᱨᱮ ᱳᱭᱮᱥᱴ ᱵᱮᱝᱜᱚᱞ, ᱳᱰᱤᱥᱟ, ᱡᱷᱟᱲᱠᱷᱚᱸᱰ ᱯᱚᱱᱚᱛ ᱨᱤᱱ ᱟᱹᱰᱤᱜᱟᱱ ᱠᱷᱮᱞᱳᱸᱰᱤᱭᱟᱹ ᱠᱚ ᱥᱮᱴᱮᱨ ᱞᱮᱱ ᱛᱟᱦᱮᱸᱱ ᱠᱚ ᱱᱚᱣᱟ ᱯᱷᱩᱴᱵᱚᱞ ᱟᱨ ᱥᱟᱶᱛᱮ ᱡᱚᱥ ᱛᱩᱧ ᱦᱮᱯᱨᱟᱣ ᱨᱮ ᱫᱟᱣ ᱦᱟᱛᱟᱣ ᱞᱟᱹᱜᱤᱫ᱾ ᱱᱚᱣᱟ ᱫᱚ ᱥᱤᱞᱵᱷᱟᱨ ᱡᱩᱵᱽᱞᱤ ᱯᱟᱨᱚᱢ ᱠᱟᱛᱮ 3 ᱥᱮᱨᱢᱟ ᱦᱩᱭᱱᱟ, ᱢᱮᱱᱫᱚ 28 ᱥᱮᱨᱢᱟ ᱦᱩᱭ ᱠᱟᱱᱟ᱾ ᱱᱚᱰᱮ ᱫᱚ ᱚᱱᱠᱟ ᱫᱚ ᱱᱟᱦᱟᱜ 16 ᱜᱚᱴᱟᱝ ᱴᱤᱢ ᱠᱚ ᱦᱟᱛᱟᱣ ᱠᱟᱜᱼᱟ ᱫᱟᱣ ᱫᱚ᱾ ᱚᱠᱟ ᱠᱚᱨᱮᱱ ᱦᱮᱱᱟᱜ ᱠᱚᱣᱟ? ᱚᱱᱠᱟ ᱫᱚ ᱢᱮᱱᱟᱜ ᱠᱚᱣᱟ ᱦᱟᱸᱜ ᱥᱚᱫᱟ 11, ᱯᱚᱴᱟᱥᱤᱢᱚᱞ, ᱟᱨ ᱦᱟᱸᱥᱫᱟ ᱮᱱᱰ ᱦᱟᱸᱥᱫᱟ ᱥᱩᱴᱤᱝ, AWC hostel, RMC ᱨᱳᱞᱰᱤ, ᱚᱱᱟ ᱥᱟᱶᱛᱮ ᱟᱨᱦᱚᱸ ᱮᱢᱟᱱ ᱴᱤᱢ ᱠᱚ ᱢᱮᱱᱟᱜ ᱠᱚᱜᱮᱭᱟ, ᱟᱭᱢᱟ ᱴᱤᱢ ᱠᱚ᱾ ᱱᱚᱣᱟ ᱠᱚᱨᱟᱣ ᱨᱮᱱᱟᱜ ᱟᱞᱮᱭᱟᱜ ᱡᱚᱥ ᱫᱚ ᱟᱵᱚ ᱡᱮᱢᱚᱱ ᱥᱟᱱᱛᱟᱲ ᱵᱚᱭᱦᱟ ᱠᱟᱱᱟ ᱵᱚᱱ, ᱟᱵᱚᱣᱟᱜ ᱡᱟᱦᱟᱸ ᱮᱠᱪᱩᱭᱮᱞᱤ ᱦᱩᱭᱩᱜ ᱫᱚᱨᱠᱟᱨ ᱚᱱᱟ ᱵᱚᱱ ᱦᱤᱲᱤᱧ ᱤᱫᱤᱭᱮᱫᱼᱟ, ᱚᱱᱟ ᱥᱟᱵ ᱫᱚᱦᱚ ᱞᱟᱹᱜᱤᱫ ᱞᱮ ᱠᱩᱨᱩᱢᱩᱴᱩᱭᱮᱫᱼᱟ᱾ ᱥᱟᱶᱛᱮ ᱢᱮᱱ ᱩᱫᱽᱫᱮᱥ ᱦᱩᱭᱩᱜ ᱠᱟᱱᱟ ᱠᱟᱹᱴᱤᱡ ᱠᱚᱲᱟ ᱜᱤᱫᱽᱨᱟᱹ ᱟᱨ ᱠᱩᱲᱤ ᱜᱤᱫᱽᱨᱟᱹ ᱠᱚ ᱞᱟᱹᱜᱤᱫ ᱢᱤᱫᱴᱤᱡ ᱪᱮᱛᱟᱱ ᱥᱮᱫ ᱪᱟᱞᱟᱜ ᱨᱮᱱᱟᱜ ᱦᱚᱨ ᱫᱤᱥᱟᱹ ᱞᱮ ᱵᱟᱪᱷᱟᱣ ᱥᱟᱱᱟᱭᱮᱫ ᱞᱮᱭᱟ, ᱛᱟᱠᱤ ᱟᱵᱚᱨᱮᱱ ᱠᱟᱹᱡ ᱠᱟᱹᱡ ᱠᱚᱲᱟ ᱜᱤᱫᱽᱨᱟᱹ ᱠᱩᱲᱤ ᱜᱤᱫᱽᱨᱟᱹ ᱪᱮᱛᱟᱱ ᱥᱮᱫ ᱠᱚ ᱪᱟᱞᱟᱣ ᱫᱟᱲᱮᱭᱟᱜᱼᱟ᱾ ᱚᱱᱟ ᱞᱟᱹᱜᱤᱫ TSRDS ᱠᱷᱚᱱᱟᱜ ᱠᱤᱪᱷᱩ ᱠᱚᱱᱴᱟᱠᱴ ᱢᱮᱱᱟᱜᱼᱟ, ᱩᱱᱠᱩ ᱠᱚ ᱞᱟᱹᱭ ᱟᱠᱟᱫᱼᱟ ᱡᱮ ᱟᱯᱮ ᱟᱞᱮ ᱥᱟᱢᱟᱝ ᱨᱮ ᱜᱤᱫᱽᱨᱟᱹ ᱛᱩᱧ ᱦᱚᱪᱚ ᱠᱚᱯᱮ, ᱟᱞᱮ ᱞᱮ ᱵᱟᱪᱷᱱᱟᱣ ᱠᱚᱣᱟ, ᱡᱟᱦᱟᱸᱭ ᱞᱮ ᱠᱩᱥᱤᱭᱟᱠᱚ ᱩᱱᱠᱩ ᱫᱚ ᱟᱞᱮ ᱫᱟᱨᱟᱭ ᱛᱮ ᱪᱮᱛᱟᱱ ᱥᱮᱫ ᱠᱷᱮᱞ ᱨᱮᱱᱟᱜ ᱵᱮᱵᱚᱥᱛᱷᱟ ᱞᱮ ᱮᱢᱟ ᱯᱮᱭᱟ᱾ ᱡᱟᱦᱟᱸ ᱞᱮᱠᱟ ᱦᱤᱥᱟᱹᱵ ᱛᱮ ᱳᱭᱮᱥᱴ ᱵᱮᱝᱜᱚᱞ ᱯᱚᱱᱚᱛ ᱨᱮᱱᱟᱜ ᱢᱤᱫ ᱪᱤᱛᱟᱹᱨ ᱥᱟᱢᱟᱝ ᱨᱮ ᱦᱮᱡ ᱟᱠᱟᱱᱟ, ᱚᱸᱰᱮ ᱧᱮᱞ ᱟᱠᱟᱱᱟ ᱟᱹᱛᱩ ᱦᱚᱲ ᱠᱚᱜᱮ ᱪᱷᱩᱴᱟᱹᱣ ᱟᱠᱟᱱᱟ ᱠᱚ ᱰᱟᱦᱟᱨ ᱵᱮᱱᱟᱣ᱾ ᱥᱚᱨᱠᱟᱨ ᱴᱷᱮᱱ ᱟᱨᱫᱟᱥ ᱠᱚ ᱫᱚᱦᱚ ᱞᱮᱫ ᱛᱟᱦᱮᱸᱫ, ᱢᱮᱱᱠᱷᱟᱱ ᱥᱚᱨᱠᱟᱨ ᱟᱠᱚᱣᱟᱜ ᱠᱟᱛᱷᱟ ᱵᱟᱭ ᱟᱸᱡᱚᱢ ᱞᱮᱫᱼᱟ᱾ ᱱᱚᱣᱟ ᱪᱤᱛᱟᱹᱨ ᱦᱚᱞᱟ ᱟᱯᱮ ᱠᱚ ᱥᱟᱢᱟᱝ ᱨᱮᱞᱮ ᱩᱫᱩᱜ ᱞᱮᱫ ᱛᱟᱦᱮᱸᱫ, ᱢᱮᱱᱠᱷᱟᱱ ᱫᱚᱦᱲᱟ ᱛᱮ ᱟᱨ ᱢᱤᱫ ᱫᱷᱟᱣ ᱩᱫᱩᱜ ᱞᱟᱹᱠᱛᱤ ᱢᱮᱱᱟᱜ ᱟᱠᱟᱫᱼᱟ, ᱪᱮᱫᱟᱜ ᱥᱮ ᱡᱟᱦᱟᱸ ᱞᱮᱠᱟ ᱥᱟᱨᱦᱟᱣ ᱨᱮᱱᱟᱜ ᱠᱟᱹᱢᱤ ᱱᱩᱠᱩ ᱟᱹᱛᱩ ᱦᱚᱲ ᱠᱚᱠᱚ ᱠᱚᱨᱟᱣ ᱥᱚᱫᱚᱨᱮᱫᱼᱟ᱾ ᱮᱢᱵᱩᱞᱮᱱᱥ ᱦᱤᱡᱩᱜ ᱞᱟᱹᱜᱤᱫ ᱦᱚᱸ ᱡᱟᱦᱟᱸ ᱞᱮᱠᱟ ᱦᱤᱥᱟᱹᱵ ᱛᱮ ᱮᱴᱠᱮᱴᱚᱬᱮ ᱠᱟᱱ ᱛᱟᱦᱮᱸᱫ, ᱡᱟᱦᱟᱸ ᱛᱤᱱᱟᱹᱜ ᱨᱳᱜᱤ ᱠᱚ ᱢᱮᱱᱟᱜ ᱠᱚᱣᱟ ᱩᱱᱠᱩ ᱠᱚᱦᱚᱸ ᱮᱴᱠᱮᱴᱚᱬᱮ ᱨᱮᱠᱚ ᱯᱟᱲᱟᱜ ᱠᱟᱱ ᱛᱟᱦᱮᱸᱫ᱾ ᱱᱚᱣᱟ ᱠᱷᱟᱹᱛᱤᱨ ᱛᱮ ᱡᱟᱦᱟᱸ 4 ᱠᱤᱞᱳᱢᱤᱴᱟᱨ ᱰᱟᱦᱟᱨ ᱢᱮᱱᱟᱜᱼᱟ, ᱱᱩᱠᱩ ᱦᱚᱲ ᱠᱚ ᱵᱮᱱᱟᱣ ᱞᱟᱹᱜᱤᱫ ᱠᱚ ᱴᱷᱟᱹᱣᱠᱟᱹ ᱟᱠᱟᱫᱼᱟ᱾ ᱚᱱᱟ ᱥᱟᱶ ᱥᱟᱶᱛᱮ ᱡᱟᱦᱟᱸ ᱠᱟᱞᱵᱷᱟᱨᱴ ᱢᱮᱱᱟᱜ ᱟᱠᱟᱫ, ᱢᱤᱫᱴᱟᱝ ᱦᱩᱰᱤᱧ ᱫᱷᱟᱨᱟ ᱡᱟᱦᱟᱸ ᱯᱳᱞ ᱢᱮᱱᱟᱜ ᱟᱠᱟᱫ, ᱚᱱᱟ ᱦᱚᱸ ᱟᱹᱛᱩ ᱦᱚᱲ ᱠᱚᱜᱮ ᱟᱠᱚᱣᱟᱜ ᱠᱩᱨᱩᱢᱩᱴᱩ ᱛᱮᱠᱚ ᱵᱮᱱᱟᱣ ᱟᱠᱟᱫᱼᱟ᱾ ᱟᱠᱚᱣᱟᱜ ᱩᱭᱦᱟᱹᱨ ᱥᱚᱨᱠᱟᱨᱟᱜ ᱯᱟᱹᱣᱲᱤ ᱠᱷᱚᱱ ᱡᱟᱹᱥᱛᱤ ᱟᱨ ᱵᱟᱝ ᱱᱚᱣᱟ ᱞᱟᱹᱠᱛᱤ ᱢᱮᱱᱟᱜ ᱟᱠᱟᱫ ᱱᱤᱛᱚᱜ ᱚᱠᱛᱚ ᱨᱮ ᱟᱠᱚ ᱱᱤᱡᱮ ᱛᱮᱜᱮ ᱱᱚᱣᱟ ᱠᱚ ᱵᱮᱱᱟᱣᱟ, ᱡᱟᱛᱮ ᱦᱚᱲ ᱠᱚ ᱮᱴᱠᱮᱴᱚᱬᱮ ᱟᱞᱚ ᱦᱩᱭᱩᱜ ᱢᱟ, ᱦᱤᱡᱩᱜ ᱥᱮᱱᱚᱜ ᱦᱩᱭ ᱫᱟᱲᱮᱭᱟᱜ ᱢᱟ ᱟᱨ ᱨᱩᱜᱤ ᱠᱚᱦᱚᱸ ᱟᱞᱚ ᱠᱚ ᱮᱴᱠᱮᱴᱚᱬᱮᱜ ᱢᱟ᱾ ᱱᱚᱣᱟ ᱫᱚ ᱱᱚᱜᱼᱚᱭ ᱡᱮ ᱨᱟᱥᱛᱟ ᱟᱞᱮᱭᱟᱜ ᱱᱚᱜᱼᱚᱭ ᱫᱤᱨᱜᱷᱚ ᱫᱤᱱ ᱫᱷᱚᱨᱮ ᱚᱪᱚᱞ ᱟᱠᱟᱱ ᱛᱟᱞᱮ, ᱛᱮᱦᱮᱧ 15 ᱛᱷᱮᱠᱮ 16 ᱵᱚᱪᱷᱚᱨ ᱞᱟᱦᱟ ᱨᱮᱱᱟᱜ ᱠᱟᱹᱢᱤ ᱨᱮᱱᱟᱜ ᱤᱭᱟᱹ ᱦᱩᱭ ᱞᱮᱱᱟ᱾ ᱛᱮᱦᱮᱧ ᱱᱚᱜᱼᱚᱭ ᱨᱟᱥᱛᱟ ᱦᱚᱸ ᱚᱱᱟ ᱯᱳᱞ ᱴᱷᱮᱱ ᱨᱟᱹᱯᱩᱫ ᱟᱠᱟᱱ ᱛᱟᱞᱮ ᱫᱚ᱾ ᱟᱫᱚ ᱦᱚᱸᱜᱼᱚ ᱱᱚᱣᱟ ᱥᱚᱨᱠᱟᱨ ᱞᱮ, ᱟᱞᱮ ᱞᱮ ᱟᱵᱮᱫᱚᱱ ᱟᱹᱰᱤ ᱵᱟᱨ ᱞᱮ ᱮᱢ ᱠᱟᱣᱫᱮᱭᱟᱞᱮ, ᱠᱳᱱᱳ ᱵᱟᱭ ᱜᱩᱨᱩᱛᱛᱚ ᱟᱠᱟᱫ ᱛᱟᱞᱮᱭᱟ᱾ ᱟᱞᱮ ᱡᱮ ᱦᱚᱸᱜᱼᱚᱭ ᱢᱤᱫᱴᱮᱱ ᱟᱛᱳ ᱚᱲᱟᱜ ᱨᱮ ᱡᱩᱫᱤ ᱚᱥᱩᱵᱤᱫᱷᱟ ᱦᱩᱭᱩᱜ ᱛᱟᱞᱮᱭᱟ ᱥᱮ ᱜᱟᱹᱰᱤ ᱜᱷᱚᱲᱟ ᱡᱟᱦᱟᱱᱟᱜ ᱢᱤᱫᱴᱮᱱ ᱯᱟᱨᱚᱢ ᱞᱟᱹᱜᱤᱫ ᱛᱮ ᱠᱳᱱᱳ ᱤᱭᱟᱹ ᱵᱟᱹᱱᱩᱜ ᱛᱟᱞᱮᱭᱟ᱾ ᱥᱮ ᱠᱳᱱᱳ ᱮᱢᱵᱩᱞᱮᱱᱥ ᱜᱟᱹᱰᱤ ᱠᱚ ᱵᱚᱞᱚᱱᱟ ᱥᱮ ᱵᱟᱝ ᱱᱚᱰᱮ? ᱵᱟᱝ, ᱱᱚᱰᱮ ᱵᱟᱝ ᱵᱚᱞᱚᱱᱟ᱾ ᱵᱚᱞᱚ ᱠᱚᱨᱛᱮ ᱜᱮᱞᱮ ᱦᱟᱱᱮ ᱦᱟᱱᱠᱟᱛᱮ ᱟᱹᱪᱩᱨ ᱟᱹᱪᱩᱨ ᱛᱮ ᱯᱟᱨᱚᱢ ᱦᱩᱭᱩᱜᱼᱟ᱾ ᱡᱮᱦᱮᱛᱩ ᱥᱠᱩᱞ ᱠᱚᱨᱮᱱ ᱜᱤᱫᱽᱨᱟᱹ ᱠᱚᱠᱚ ᱪᱟᱞᱟᱜᱼᱟ᱾ ᱫᱚᱢᱮ ᱚᱥᱩᱵᱤᱫᱷᱟ ᱛᱟᱠᱚ, ᱫᱚᱢᱮ ᱜᱮ, ᱠᱷᱩᱵᱮᱭ ᱜᱮ ᱚᱥᱩᱵᱤᱫᱷᱟ ᱛᱟᱠᱚ᱾ ᱩᱱᱠᱩ ᱦᱟᱱᱟ ᱱᱟ ᱠᱟᱹᱞᱤᱭᱟᱹ ᱯᱟᱛᱟ ᱞᱮᱠᱟᱛᱮ ᱟᱹᱪᱩᱨᱚᱜ ᱦᱩᱭᱩᱜ ᱛᱟᱠᱚᱣᱟ᱾ ᱟᱪᱪᱷᱟ, ᱱᱚᱜᱼᱚᱭ ᱡᱮ ᱠᱟᱹᱢᱤ ᱠᱟᱱᱟ, ᱱᱩᱠᱩ ᱫᱚ ᱥᱚᱨᱠᱟᱨ ᱛᱚᱨᱚᱯ ᱠᱷᱚᱱᱟᱜ ᱜᱮ ᱠᱟᱹᱢᱤ ᱪᱟᱞᱟᱜ ᱠᱟᱱᱟ ᱠᱤ? ᱵᱟᱝ, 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 ᱟᱞᱮ ᱱᱚᱣᱟ ᱫᱚ ᱡᱚᱱᱚᱜᱚᱱ, ᱟᱞᱮ ᱟᱛᱳ ᱨᱮᱱ 16 ᱟᱱᱟ ᱦᱚᱲ ᱜᱮᱞᱮ ᱠᱟᱹᱢᱤ ᱠᱟᱱᱟᱞᱮ, ᱡᱟᱛᱮ ᱟᱞᱮᱭᱟᱜ ᱥᱩᱵᱤᱫᱷᱟ ᱦᱩᱭᱩᱜ ᱢᱟ, ᱚᱱᱟ ᱜᱮᱞᱮ ᱟᱞᱮ ᱞᱮ ᱨᱤᱠᱟᱹ ᱟᱠᱟᱫᱟ᱾ ᱥᱚᱨᱠᱟᱨ ᱤᱱᱠᱟᱹ ᱜᱚᱲᱚ ᱥᱚᱯᱚᱦᱚᱫ ᱮᱠᱷᱚᱱ ᱦᱚᱸ ᱪᱮᱫ ᱦᱚᱸ ᱵᱟᱭ ᱞᱟᱹᱭ ᱵᱟᱝ, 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 ᱪᱮᱫ ᱠᱷᱟᱱ ᱪᱮᱫ ᱜᱮ ᱵᱟᱝ᱾ ᱟᱞᱮ ᱢᱚᱬᱮ ᱛᱩᱨᱩᱭ ᱵᱟᱨ ᱟᱞᱮ ᱱᱚᱝᱠᱟ ᱫᱚᱨᱠᱷᱟᱥᱛᱚ ᱞᱮ ᱮᱢ ᱠᱟᱫᱟ, ᱠᱳᱱᱳ ᱵᱟᱭ ᱤᱭᱟᱹ ᱠᱟᱜ ᱛᱟᱞᱮᱭᱟ, ᱜᱩᱨᱩᱛᱛᱚ ᱠᱟᱜ ᱛᱟᱞᱮᱭᱟ᱾ ᱮᱭ ᱵᱤᱰᱤᱳ ᱚᱯᱷᱤᱥ ᱨᱮ ᱫᱚᱨᱠᱷᱟᱥᱛᱚ ᱮᱢ ᱦᱩᱭ ᱠᱟᱱᱟ᱾ ᱟᱹᱰᱤ ᱟᱹᱰᱤ ᱦᱚᱲ ᱜᱮ ᱡᱟᱦᱟᱸᱭ ᱠᱚ ᱞᱟᱹᱭ ᱠᱟᱫᱟ, ᱚᱸᱰᱮ ᱜᱮᱞᱮ ᱥᱮᱱ ᱠᱟᱱᱟ, ᱩᱱᱠᱩ ᱜᱮᱞᱮ ᱩᱫᱩᱜ ᱟᱠᱟᱫ ᱠᱚᱣᱟ ᱮᱵᱚᱝ ᱠᱟᱜᱚᱡᱽ ᱠᱚᱞᱚᱢ ᱞᱮ ᱮᱢ ᱟᱠᱟᱫ ᱠᱚᱣᱟ᱾ ᱮᱠᱷᱚᱱᱳ ᱯᱚᱨᱡᱚᱱᱛᱚ ᱱᱚᱣᱟ ᱨᱮᱭᱟᱜ ᱪᱮᱫ ᱦᱚᱸ ᱵᱟᱝ ᱦᱩᱭ ᱠᱟᱱᱟ᱾ ᱟᱪᱪᱷᱟ, ᱱᱤᱛᱚᱜ ᱱᱚᱣᱟ ᱨᱟᱥᱛᱟ ᱱᱤᱭᱮ ᱟᱯᱮ ᱪᱮᱫ ᱯᱮ ᱞᱟᱹᱭᱫᱟ? ᱟᱯᱮ ᱯᱮ ᱡᱩᱛᱟ ᱪᱮᱫ, ᱡᱩᱛ ᱠᱟᱛᱮ ᱯᱨᱚᱥᱟᱥᱚᱱ ᱴᱷᱮᱱ ᱟᱯᱮ ᱪᱮᱫ ᱯᱮ ᱟᱨᱫᱟᱥ? ᱟᱞᱮ ᱯᱨᱚᱥᱟᱥᱚᱱ ᱴᱷᱮᱱ ᱱᱤᱭᱟᱹ ᱜᱮᱞᱮ ᱟᱨᱫᱟᱥ ᱦᱚᱪᱚᱭᱮᱫᱟ, ᱡᱟᱛᱮ ᱟᱞᱮ ᱱᱚᱣᱟ ᱨᱟᱥᱛᱟ ᱟᱞᱮ ᱞᱮ ᱛᱟᱲᱟᱢ ᱫᱟᱲᱮᱭᱟᱜ ᱢᱟ᱾ ᱯᱨᱚᱥᱟᱥᱚᱱ ᱫᱚ ᱮᱨᱯᱚᱨ ᱛᱤᱨᱮ ᱦᱤᱡᱩᱜᱼᱟ ᱵᱟᱭ ᱦᱤᱡᱩᱜᱼᱟ, ᱩᱱᱤ ᱛᱟᱺᱜᱤ ᱠᱟᱛᱮ ᱛᱟᱦᱮᱸ ᱞᱮᱱᱠᱷᱟᱱ ᱫᱚ ᱵᱟᱝ ᱜᱟᱱᱚᱜ ᱛᱟᱞᱮ᱾ ᱛᱚ ᱱᱤᱛᱚᱜ ᱟᱞᱮ ᱡᱩᱛ ᱞᱟᱜᱟᱣ ᱞᱮᱭᱟ᱾ ᱢᱳᱴ ᱠᱟᱛᱷᱟ ᱱᱚᱣᱟ ᱟᱞᱮ ᱡᱚᱛᱚ ᱫᱷᱟᱹᱵᱤᱡ ᱞᱮ ᱡᱩᱛ ᱫᱟᱲᱮᱭᱟᱜᱼᱟ, ᱩᱱᱟᱹᱜ ᱞᱮ ᱧᱮᱞᱟ᱾ ᱮᱨᱯᱚᱨ ᱯᱚᱨᱮ ᱱᱟᱜ ᱡᱩᱫᱤ ᱵᱟᱝᱞᱮ ᱡᱩᱛ ᱫᱟᱲᱮᱭᱟᱜᱼᱟ ᱥᱮ ᱵᱟᱝ ᱜᱟᱱᱚᱜ ᱛᱟᱞᱮᱭᱟ ᱱᱤᱭᱟᱹᱛᱮ, ᱮᱨᱯᱚᱨ ᱟᱨᱚ ᱞᱮ ᱧᱮᱞᱟ ᱯᱨᱚᱥᱟᱥᱚᱱ ᱠᱤᱝᱵᱟ ᱱᱚᱣᱟ BDO office ᱞᱮ ᱧᱮᱞᱟ, ᱯᱨᱚᱫᱷᱟᱱ ᱚᱯᱷᱤᱥ ᱨᱮᱦᱚᱸ ᱞᱮ ᱧᱮᱞᱟ, ᱢᱮᱢᱵᱟᱨ ᱯᱨᱚᱫᱷᱟᱱ ᱡᱚᱛᱚ ᱞᱮ ᱡᱟᱱᱟᱣ ᱠᱚᱣᱟ, ᱟᱨ ᱵᱷᱟᱜᱮ ᱴᱷᱤᱠ ᱦᱚᱦᱚ ᱟᱹᱜᱩ ᱠᱟᱛᱮ ᱞᱮ ᱞᱟᱹᱭ ᱟᱠᱚᱣᱟ᱾ অন্যান্য এই যে বর্ষাকাল আসছে, এরপর ওই দুয়ারে সরকার রেশন গাড়ি আসতে পারবে না, ফেঁসে যাবে, যেতে হবে আবার ওইখানেই। আর ওই শিবথানে ওই মাথায় এলো। কোনো মুমূর্ষু রোগীর নিয়ে যাওয়ার ক্ষেত্রে? রোগী নিয়ে যাওয়ার ক্ষেত্রে যা অসুবিধা হয়, অ্যাম্বুলেন্স যদি না আসে, তাহলে খাট থেকে তো খাটে করে যেমন আগে নিয়ে যাওয়া হতো, যেমন রাস্তা,